ᱟᱹᱞᱤᱧ ᱫᱚ ᱯᱮ ᱥᱤᱨᱡᱚᱱ ᱠᱟᱱᱟᱞᱤᱧ, ᱪᱮᱬᱮ ᱡᱤᱣᱤ ᱢᱟᱱᱟᱞᱤᱧ ᱫᱚ᱾ ᱦᱚᱯᱚᱱ ᱛᱟᱹᱞᱤᱧ ᱫᱚ ᱢᱟᱱᱣᱟ ᱡᱤᱣᱤ ᱯᱮ ᱢᱟᱱᱟᱞᱤᱧ ᱫᱚ᱾ ᱤᱦᱟ ᱦᱟᱭ ᱦᱟᱭ ᱜᱚ, ᱱᱩᱠᱤᱱ ᱢᱟᱱᱣᱟ, ᱱᱩᱠᱤᱱ ᱢᱟᱱᱣᱟ, ᱚᱠᱟᱨᱤᱞᱤᱧ ᱫᱚᱦᱚ ᱠᱤᱱ? ᱤᱦᱟ ᱦᱟᱭ ᱦᱟᱭ ᱜᱚ, ᱞᱮ ᱞᱮᱜᱮ, ᱞᱮ ᱞᱮᱜᱮ, ᱞᱮ ᱡᱟᱞᱟᱯᱩᱨᱤ ᱫᱚ᱾ ᱛᱚᱵᱮ ᱠᱷᱟᱱ ᱦᱚᱸ᱾ ᱩᱱᱠᱤᱱ ᱦᱟᱸᱥ ᱦᱟᱸᱥᱞᱤᱭᱟᱜ ᱨᱟᱜ ᱵᱚᱸᱜᱟ ᱵᱩᱨᱩ ᱠᱚ ᱟᱸᱡᱚᱢ ᱠᱮᱫᱟ᱾ ᱦᱚᱸ᱾ ᱟᱨ ᱠᱚ ᱢᱮᱱᱫᱟ, "ᱦᱮ ᱴᱷᱟᱹᱠᱩᱨ, ᱪᱮᱫ ᱠᱚ ᱢᱮᱱᱮᱫᱟ? ᱞᱮ ᱞᱮᱜᱮ ᱚᱜᱚᱢ ᱫᱚᱨᱭᱟ ᱨᱮ ᱩᱯᱟᱹᱞ ᱯᱟᱹᱱᱤ ᱥᱟᱠᱟᱢ ᱪᱮᱛᱟᱱ ᱨᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱢᱟᱱᱣᱟ ᱠᱤᱱ ᱵᱩᱥᱟᱹᱲ ᱟᱠᱟᱱᱟ᱾ ᱦᱚᱸ᱾ ᱢᱟᱹᱱᱢᱤ ᱠᱤᱱ ᱰᱩᱵᱩᱡᱚᱜ ᱠᱟᱱᱛᱮ ᱦᱟᱸᱥ ᱦᱟᱸᱥᱤᱞ ᱪᱮᱬᱮ ᱢᱟ ᱩᱱᱠᱤᱱ ᱢᱟᱱᱣᱟ ᱦᱚᱯᱚᱱ ᱛᱮᱭᱟᱨ ᱟᱹᱜᱩ ᱠᱟᱛᱮ ᱥᱚᱨᱚᱜ ᱯᱩᱨᱤ ᱠᱤᱱ ᱢᱟᱰᱨᱟᱜ ᱠᱟᱱᱟ᱾ ᱦᱚᱸ᱾ ᱛᱚᱵᱮ ᱠᱷᱟᱱ ᱠᱤᱱ ᱢᱟᱹᱱᱢᱤ ᱪᱮᱫ ᱠᱤᱱ ᱡᱚᱢᱟ, ᱢᱟ ᱞᱟᱹᱭ ᱢᱮ?" ᱦᱚᱸ᱾ ᱦᱳᱭ᱾ ᱴᱷᱟᱹᱠᱩᱨᱮ ᱢᱮᱱᱫᱟ, "ᱥᱮ ᱟᱹᱞᱤᱧ ᱥᱚᱝ ᱮᱫᱟ᱾ ᱮ ᱵᱟᱵᱟ᱾ ᱩᱱᱠᱤᱱ ᱢᱟᱹᱱᱢᱤᱭᱟᱜ ᱡᱚᱢᱟᱜ ᱧᱩᱣᱟᱜ ᱫᱚ ᱟᱞᱚᱯᱮ ᱵᱷᱟᱵᱽᱱᱟᱜᱼᱟ, ᱤᱧᱤᱧ ᱮᱢᱟ ᱠᱤᱱ ᱠᱟᱱᱟ᱾" ᱟᱪᱪᱷᱟ᱾ ᱤᱱᱟᱹ ᱛᱟᱭᱚᱢ ᱵᱚᱸᱜᱟ ᱵᱩᱨᱩ ᱠᱚ ᱢᱮᱱᱫᱟ, "ᱦᱮ ᱴᱷᱟᱹᱠᱩᱨ, ᱦᱚᱸ᱾ ᱛᱚᱵᱮ ᱠᱷᱟᱱ ᱩᱱᱠᱤᱱ ᱢᱟᱹᱱᱢᱤ ᱫᱚ ᱚᱠᱟ ᱨᱮᱠᱤᱱ ᱛᱟᱦᱮᱱᱟ?" ᱩᱱᱨᱮ ᱴᱷᱟᱹᱠᱩᱨᱮ ᱢᱮᱱᱫᱟ, "ᱞᱮ ᱞᱮᱸᱜᱮᱫ ᱚᱜᱚᱢ ᱫᱚᱨᱭᱟ ᱫᱟᱜ ᱛᱟᱞᱟᱨᱮ ᱦᱟᱥᱟ ᱫᱷᱩᱲᱤ ᱨᱟᱠᱟᱵ ᱠᱟᱛᱮ ᱫᱷᱟᱹᱨᱛᱤ ᱯᱩᱨᱤ ᱵᱮᱱᱟᱣ ᱯᱮ, ᱟᱨ ᱚᱱᱟ ᱫᱷᱟᱹᱨᱛᱤ ᱯᱩᱨᱤ ᱨᱮᱜᱮ ᱩᱱᱠᱤᱱ ᱢᱟᱹᱱᱢᱤ ᱠᱚᱫᱚ ᱠᱤᱱ ᱵᱚᱥᱚᱵᱟᱥᱟ᱾" ᱟᱪᱪᱷᱟ᱾ ᱟᱪᱪᱷᱟ᱾ ᱛᱚᱵᱮ ᱠᱷᱟᱱ ᱵᱚᱸᱜᱟ ᱵᱩᱨᱩ ᱠᱚ ᱢᱮᱱᱫᱟ, "ᱪᱮᱫ ᱞᱮᱠᱟ ᱛᱮᱵᱚᱱ ᱵᱮᱱᱟᱣᱟ?" ᱦᱳᱭ, ᱦᱳᱭ᱾ ᱩᱱᱠᱩ ᱡᱟᱦᱟᱸᱭ ᱠᱚ ᱰᱩᱵᱩᱡ ᱟᱠᱟᱱ, ᱩᱱᱩᱢ ᱟᱠᱟᱱ, ᱛᱟᱭᱟᱱ, ᱢᱟᱜᱟᱲ, ᱵᱳᱣᱟᱲ, ᱤᱪᱟᱹᱜ ᱦᱟᱹᱠᱩ, ᱠᱟᱴᱠᱚᱢ, ᱞᱮᱸᱰᱮᱫ, ᱦᱚᱨᱚ, ᱱᱩᱠᱩ ᱵᱚᱱ ᱦᱚᱦᱚ ᱟᱠᱚᱣᱟ᱾ ᱟᱨ ᱵᱚᱱ ᱢᱮᱛᱟ ᱠᱚᱣᱟ ᱡᱮ ᱯᱟᱛᱟᱞᱯᱩᱨᱤ ᱠᱷᱚᱱ ᱦᱟᱥᱟ ᱨᱟᱠᱟᱵ ᱯᱮ ᱟᱨ ᱫᱟᱜ ᱛᱟᱞᱟᱨᱮ ᱫᱷᱩᱲᱤ ᱫᱷᱟᱹᱨᱛᱤ ᱵᱮᱱᱟᱣ ᱯᱮ᱾ ᱫᱷᱩᱲᱤ ᱫᱷᱟᱹᱨᱛᱤ ᱤᱱᱟᱹ ᱠᱷᱟᱱ ᱜᱮ ᱫᱷᱩᱲᱤ ᱫᱷᱟᱹᱨᱛᱤ ᱵᱮᱱᱟᱜᱼᱟ᱾ ᱟᱨ ᱩᱱᱠᱤᱱ ᱦᱟᱸᱥ ᱦᱟᱸᱥᱤᱞ ᱪᱮᱬᱮ ᱵᱚᱱ ᱦᱚᱦᱚ ᱟᱹᱠᱤᱱᱟ, ᱩᱱᱠᱤᱱ ᱢᱟᱹᱱᱢᱤ ᱦᱚᱯᱚᱱ ᱚᱱᱟ ᱫᱷᱩᱲᱤ ᱫᱷᱟᱹᱨᱛᱤ ᱨᱮᱠᱤᱱ ᱵᱚᱥᱚᱵᱟᱥᱟ᱾ ᱟᱪᱪᱷᱟ᱾ ᱟᱪᱪᱷᱟ᱾ ᱤᱱᱟᱹ ᱠᱷᱟᱱ ᱜᱮ ᱦᱟᱯᱳᱭ ᱟᱫᱚ ᱠᱚ ᱦᱚᱦᱚᱣᱟᱭ ᱠᱟᱱᱟ ᱢᱟᱲᱟᱝ ᱛᱮ ᱛᱟᱭᱟᱱ ᱟᱠᱟ ᱢᱚᱦᱟᱨᱟᱡᱽ᱾ ᱪᱮᱫ ᱞᱮᱠᱟ ᱠᱚ ᱦᱚᱦᱚᱣᱟᱭ ᱠᱟᱱᱟ, ᱚᱱᱟ ᱜᱮᱵᱚᱱ ᱟᱸᱡᱚᱢᱟ᱾ ᱫᱮᱥᱮ ᱫᱮᱞᱟ ᱥᱮ ᱦᱤᱡᱩᱜ ᱢᱮ ᱛᱟᱭᱟᱱ ᱟᱠᱟ ᱢᱚᱦᱟᱨᱟᱡᱽ ᱫᱚ, ᱫᱷᱟᱹᱨᱛᱤᱯᱩᱨᱤ ᱫᱚ ᱫᱮᱥᱮ ᱟᱬᱜᱚᱭ ᱢᱮ᱾ ᱟᱫᱚ ᱠᱷᱟᱱ ᱛᱟᱭᱟᱱ ᱟᱠᱟ ᱢᱚᱦᱟᱨᱟᱡᱽ ᱮ ᱦᱮᱡ ᱮᱱᱟ᱾ ᱵᱚᱸᱜᱟ ᱵᱩᱨᱩᱣᱟᱜ ᱠᱟᱛᱷᱟ ᱞᱮᱠᱟᱛᱮ᱾ ᱟᱪᱪᱷᱟ᱾ ᱯᱟᱛᱟᱞᱯᱩᱨᱤ ᱠᱷᱚᱱ ᱦᱟᱥᱟ ᱨᱟᱠᱟᱵ ᱠᱟᱛᱮ ᱫᱟᱜ ᱛᱟᱞᱟᱨᱮ ᱫᱷᱟᱹᱨᱛᱤ ᱵᱮᱱᱟᱣ ᱪᱷᱩᱴᱟᱹᱣ ᱮᱱᱟ᱾ ᱢᱮᱱᱠᱷᱟᱱ ᱢᱤᱫ ᱪᱟᱸᱫᱚ ᱢᱤᱫ ᱫᱤᱱ ᱠᱷᱟᱴᱟᱣ ᱠᱟᱛᱮ ᱨᱮᱦᱚᱸ ᱫᱟᱜ ᱛᱟᱞᱟᱨᱮ ᱫᱷᱟᱹᱨᱛᱤᱯᱩᱨᱤ ᱫᱚ ᱵᱟᱭ ᱵᱮᱱᱟᱣ ᱫᱟᱲᱮᱭᱟᱫᱟ᱾ ᱟᱨ ᱪᱤᱠᱟᱹ ᱵᱮᱱᱟᱣ ᱡᱚᱛᱚ ᱦᱟᱥᱟ ᱜᱚᱞᱟᱣ ᱪᱟᱵᱟᱭᱮᱱ ᱛᱟᱭᱟ᱾ ᱡᱚᱛᱚ ᱦᱟᱥᱟ ᱞᱮᱣᱦᱟ ᱪᱟᱵᱟᱭᱮᱱ ᱛᱟᱭᱟ᱾ ᱤᱱᱟᱹ ᱠᱷᱟᱱ ᱞᱤᱴᱟᱹ ᱜᱚᱸᱥᱟᱭ ᱫᱚ ᱟᱹᱰᱤ ᱨᱟᱹᱜᱤ ᱠᱟᱛᱮ ᱢᱟᱹᱨ ᱪᱩᱯᱤ ᱨᱮ ᱥᱟᱵᱮ ᱛᱮ ᱞᱩᱜᱩ ᱵᱩᱨᱩ ᱥᱮᱫ ᱜᱚᱦᱚᱲ ᱨᱟᱠᱟᱵᱮ᱾ ᱮ ᱵᱟᱵᱟ᱾ ᱟᱨ ᱞᱩᱜᱩ ᱵᱩᱨᱩ ᱜᱚᱦᱚᱲ ᱨᱟᱠᱟᱵ ᱠᱟᱛᱮ ᱠᱷᱤᱡᱩᱨ ᱫᱟᱨᱮ ᱨᱮ ᱛᱚᱞ ᱠᱟᱛᱮ ᱫᱚᱢᱮ ᱫᱟᱞᱮ ᱫᱟᱞ ᱠᱮᱫᱮᱭᱟ, ᱪᱟᱵᱟ ᱫᱚᱢᱮ ᱠᱮᱫᱮᱭᱟ, ᱯᱟᱭᱲᱟᱭ ᱪᱟᱵᱟ ᱯᱟᱭᱲᱟ ᱠᱮᱫᱮᱭᱟ᱾ ᱮ ᱵᱟᱵᱟ᱾ ᱚᱱᱟ ᱛᱮᱜᱮ ᱛᱟᱭᱟᱝᱟᱜ ᱦᱚᱲᱢᱚ ᱫᱚ ᱠᱷᱤᱡᱩᱨ ᱫᱟᱨᱮ ᱞᱮᱠᱟ ᱜᱮ ᱨᱟᱸᱜᱟ ᱪᱚᱸᱜᱟᱭᱮᱱ ᱛᱟᱠᱚᱣᱟ᱾ ᱱᱚᱜᱼᱚ ᱱᱚᱝᱠᱟ ᱦᱟᱯᱳᱭ ᱛᱟᱭᱟᱱ ᱢᱤᱫ ᱪᱟᱸᱫᱚ ᱢᱤᱫ ᱫᱤᱱ, ᱢᱟᱜᱟᱲ ᱢᱤᱫ ᱪᱟᱸᱫᱚ ᱢᱤᱫ ᱫᱤᱱ, ᱵᱳᱣᱟᱲ ᱦᱟᱹᱠᱩ ᱢᱤᱫ ᱪᱟᱸᱫᱚ ᱢᱤᱫ ᱫᱤᱱ, ᱤᱪᱟᱹᱜ ᱦᱟᱹᱠᱩ ᱢᱤᱫ ᱪᱟᱸᱫᱚ ᱢᱤᱫ ᱫᱤᱱ, ᱠᱟᱴᱠᱚᱢ ᱢᱤᱫ ᱪᱟᱸᱫᱚ ᱢᱤᱫ ᱫᱤᱱ, ᱦᱚᱨᱚ ᱢᱤᱫ ᱪᱟᱸᱫᱚ ᱢᱤᱫ ᱫᱤᱱ, ᱟᱨ ᱞᱮᱸᱰᱮᱫ ᱢᱤᱫ ᱪᱟᱸᱫᱚ ᱢᱤᱫ ᱫᱤᱱ᱾ ᱟᱪᱪᱷᱟ᱾ ᱮᱭᱟᱭ ᱜᱚᱴᱟᱝ ᱢᱚᱦᱟᱨᱟᱡᱽ, ᱮᱭᱟᱭ ᱜᱚᱴᱟᱝ ᱢᱚᱦᱟᱨᱟᱡᱽ, 7 ᱪᱟᱸᱫᱚ 7 ᱢᱟᱦᱟ ᱠᱚ ᱠᱷᱟᱴᱟᱣ ᱮᱱᱟ᱾ ᱫᱟᱜ ᱛᱟᱞᱟᱨᱮ ᱫᱷᱟᱹᱨᱛᱤ ᱵᱟᱝ ᱵᱮᱱᱟᱣ ᱞᱮᱱᱟ᱾ ᱟᱨ ᱪᱤᱠᱟᱹ ᱵᱮᱱᱟᱜᱼᱟ? ᱫᱷᱟᱹᱨᱛᱤ ᱵᱟᱝ ᱵᱮᱱᱟᱣ ᱞᱮᱱᱠᱷᱟᱱ ᱛᱟᱭᱟᱱ ᱡᱟᱦᱟᱸ ᱞᱮᱠᱟ ᱥᱟᱥᱮᱛ ᱮ ᱡᱚᱢ ᱠᱮᱫᱟ, ᱢᱟᱜᱟᱲ ᱠᱚ, ᱵᱳᱣᱟᱲ ᱠᱚ, ᱤᱪᱟᱹᱜ ᱠᱚ, ᱡᱚᱛᱚ ᱜᱮ ᱚᱱᱠᱟ ᱥᱟᱥᱮᱛ ᱠᱚ ᱡᱚᱢ ᱠᱮᱫᱟ᱾ ᱦᱚᱸ᱾ ᱪᱮᱫ ᱞᱮᱠᱟ ᱠᱚ ᱩᱱᱤ ᱢᱟᱜᱟᱲ ᱟᱠᱟ ᱢᱚᱦᱟᱨᱟᱡᱽ ᱢᱤᱫ ᱪᱟᱸᱫᱚ ᱢᱤᱫ ᱫᱤᱱ ᱠᱷᱟᱴᱟᱣ ᱠᱟᱛᱮ ᱫᱷᱟᱹᱨᱛᱤ ᱡᱚᱠᱷᱚᱱ ᱵᱟᱭ ᱵᱮᱱᱟᱣ ᱫᱟᱲᱮᱭᱟᱫᱟ, ᱟᱪᱪᱷᱟ᱾ ᱢᱟᱹᱨ ᱚᱱᱠᱟ ᱜᱮ ᱞᱩᱜᱩ ᱵᱩᱨᱩ ᱥᱮᱫ ᱠᱚ ᱜᱚᱦᱚᱲ ᱨᱟᱠᱟᱵᱮ, ᱟᱨ ᱚᱛ ᱨᱮᱠᱚ ᱚᱛᱟ ᱜᱤᱛᱤᱡᱮ, ᱟᱨ ᱢᱚᱪᱟ ᱨᱮᱱᱟᱜ ᱞᱟᱛᱟᱨ ᱯᱟᱹᱴᱤ ᱞᱮᱵᱮᱫ ᱠᱟᱛᱮ ᱪᱮᱛᱟᱱ ᱯᱟᱹᱴᱤ ᱫᱚᱠᱚ ᱜᱚᱦᱚᱲ ᱜᱚᱫ ᱠᱟᱜ ᱛᱟᱭᱟ᱾ ᱵᱟᱵᱟ, ᱪᱟᱵᱟ ᱠᱮᱫᱮᱭᱟ ᱠᱚ᱾ ᱦᱚᱸ᱾ ᱚᱱᱟ ᱛᱮᱜᱮ ᱩᱱᱠᱩ ᱢᱟᱜᱟᱲᱟᱜ ᱢᱚᱪᱟ ᱦᱚᱸ ᱦᱟᱭ ᱵᱟᱨ ᱢᱚᱠᱟ ᱠᱟᱱ ᱞᱟᱯ ᱞᱟᱯᱟ ᱪᱟᱵᱟ ᱞᱟᱯ ᱞᱟᱯᱟ ᱜᱮᱭᱟ᱾ ᱩᱱᱤ ᱡᱟᱦᱟᱸᱭ ᱵᱳᱣᱟᱲ ᱦᱟᱹᱠᱩ ᱢᱤᱫ ᱪᱟᱸᱫᱚ ᱢᱤᱫ ᱫᱤᱱ ᱠᱷᱟᱴᱟᱣ ᱠᱟᱛᱮ ᱫᱷᱟᱹᱨᱛᱤ ᱯᱩᱨᱤ ᱵᱟᱭ ᱵᱮᱱᱟᱣ ᱫᱟᱲᱮᱭᱟᱫᱟ, ᱩᱱᱤ ᱵᱳᱣᱟᱲ ᱦᱟᱹᱠᱩ ᱦᱚᱸ ᱚᱸᱰᱮ ᱴᱟᱸᱜᱟ ᱛᱮ ᱡᱟᱦᱟᱸ ᱞᱮᱠᱟ ᱥᱟᱦᱟᱱ ᱵᱚᱱ ᱯᱟᱲᱟᱜᱟ, ᱮᱥᱟ ᱫᱮᱭᱟ ᱨᱮᱠᱚ ᱢᱟᱜ ᱞᱮᱫᱮ ᱠᱚᱫᱚ ᱪᱟᱜᱟᱲ ᱜᱚᱫ ᱠᱟᱫᱮᱭᱟ ᱠᱚ᱾ ᱮ ᱵᱟᱵᱟ, ᱜᱚᱡ ᱩᱛᱟᱹᱨ ᱠᱮᱫᱮᱭᱟ ᱠᱚ᱾ ᱜᱚᱡ ᱫᱚ ᱵᱟᱝᱟ, ᱦᱮᱸ, ᱴᱟᱸᱜᱟ ᱛᱮᱫ ᱠᱚ ᱵᱚᱡ ᱠᱮᱫ ᱠᱷᱟᱱ ᱜᱮ ᱦᱚᱲᱢᱚ ᱢᱟ ᱯᱟᱲᱟᱜ ᱮᱱ ᱛᱟᱭ᱾ ᱟᱪᱪᱷᱟ᱾ ᱟᱫᱚ ᱫᱟᱭᱟ ᱠᱚ ᱵᱩᱡᱷᱟᱹᱣ ᱠᱮᱫ ᱛᱮ ᱩᱱᱠᱩ ᱫᱮᱵᱟᱜᱩᱱ ᱠᱚ ᱥᱩᱭ ᱥᱩᱛᱟᱹᱢ ᱠᱚ ᱠᱮᱫ ᱛᱮ ᱚᱱᱟ ᱦᱚᱲᱢᱚ ᱫᱚᱠᱚ ᱨᱚᱜ ᱞᱟᱴᱷᱟ ᱠᱟᱜ ᱛᱟᱭᱟ᱾ ᱟᱪᱪᱷᱟ, ᱟᱪᱪᱷᱟ, ᱟᱪᱪᱷᱟ᱾ ᱚᱱᱟ ᱛᱮᱜᱮ ᱱᱮᱛᱟᱨ ᱩᱱᱠᱩ ᱵᱳᱣᱟᱲ ᱦᱟᱹᱠᱩ ᱠᱚ ᱜᱮᱫ ᱞᱮᱠᱚ ᱠᱷᱟᱱ ᱚᱱᱟ ᱠᱟᱱᱛᱷᱟ ᱨᱚᱜ ᱥᱩᱛᱟᱹᱢ ᱞᱮᱠᱟ ᱥᱩᱛᱟᱹᱢ ᱫᱚ ᱢᱮᱱᱟᱜ ᱜᱮᱛᱟ ᱠᱚᱣᱟ᱾ ᱦᱮᱸ, ᱥᱩᱛᱟᱹᱢ ᱧᱟᱢᱚᱜ ᱜᱮᱭᱟ᱾ ᱚᱱᱮ ᱚᱱᱠᱟ ᱜᱮ ᱱᱟᱦᱟᱜ ᱢᱤᱫ ᱪᱟᱸᱫᱚ ᱢᱤᱫ ᱫᱤᱱ ᱠᱷᱟᱴᱟᱣ ᱠᱟᱛᱮ ᱨᱮᱦᱚᱸ ᱤᱪᱟᱹᱜ ᱟᱠᱟ ᱢᱚᱦᱟᱨᱟᱡᱽ ᱡᱚᱠᱷᱚᱱ ᱫᱷᱟᱹᱨᱛᱤ ᱵᱟᱭ ᱵᱮᱱᱟᱣ ᱫᱟᱲᱮᱭᱟᱜ ᱠᱟᱱᱟ, ᱟᱪᱪᱷᱟ᱾ ᱩᱱᱤ ᱦᱚᱸᱠᱚ ᱞᱟᱜᱟ ᱥᱟᱵᱮ ᱟᱨ ᱢᱟᱹᱨ ᱠᱚ ᱛᱩᱠᱩᱡ ᱠᱩᱪᱵᱟᱹ ᱜᱚᱫ ᱠᱟᱭ᱾ ᱮ ᱵᱟᱵᱟ, ᱚᱱᱟ ᱛᱮᱠᱚ ᱠᱩᱠᱩᱡ ᱮᱱᱟ ᱩᱱᱠᱩ ᱫᱚ᱾ ᱦᱳᱭ᱾ ᱦᱳᱭ᱾ ᱚᱱᱮ ᱚᱱᱠᱟ ᱜᱮ ᱠᱟᱴᱠᱚᱢ ᱟᱠᱟ ᱢᱚᱦᱟᱨᱟᱡᱽ ᱦᱚᱸ ᱫᱷᱟᱹᱨᱛᱤ ᱵᱟᱭ ᱵᱮᱱᱟᱣ ᱞᱮᱱᱛᱮ ᱠᱷᱚᱲᱚᱢ ᱡᱟᱸᱜᱟ ᱛᱮᱠᱚ ᱞᱮᱵᱮᱫ ᱠᱮᱫᱮ ᱠᱷᱟᱱ ᱫᱮᱭᱟ ᱫᱚ ᱨᱚᱪᱚᱫ ᱮᱱ ᱛᱟᱭᱟ᱾ ᱮ ᱵᱟᱵᱟ, ᱚᱱᱟ ᱛᱮᱜᱮ ᱟᱨ ᱦᱟᱥᱚ ᱡᱟᱱᱟᱱᱟ ᱵᱟᱱᱟᱨ ᱢᱮᱫ ᱪᱚᱴ ᱥᱮᱫ ᱨᱚᱜ ᱨᱚᱜ ᱠᱚ ᱛᱩᱞᱮᱱ ᱛᱟᱭᱟ᱾ ᱴᱷᱤᱠ ᱚᱱᱮ ᱚᱱᱠᱟ ᱜᱮ ᱦᱚᱨᱚ ᱟᱠᱟ ᱢᱚᱦᱟᱨᱟᱡᱽ ᱦᱚᱸ ᱢᱤᱫ ᱪᱟᱸᱫᱚ ᱢᱤᱫ ᱫᱤᱱ ᱠᱷᱟᱴᱟᱣ ᱠᱟᱛᱮ ᱫᱷᱟᱹᱨᱛᱤ ᱵᱟᱭ ᱵᱮᱱᱟᱣ ᱫᱟᱲᱮᱭᱟᱜ ᱛᱮ ᱟᱭᱟᱜ ᱵᱟᱨᱭᱟ ᱛᱤ, ᱟᱭᱟᱜ ᱵᱟᱨᱭᱟ ᱡᱟᱸᱜᱟ ᱟᱨ ᱵᱚᱦᱚᱜ ᱫᱚ ᱠᱷᱟᱯᱨᱤ ᱨᱮᱠᱚ ᱴᱷᱮᱞᱟᱣ ᱵᱟᱭ ᱠᱟᱜ ᱛᱟᱭᱟ᱾ ᱮ ᱵᱟᱵᱟ᱾ ᱚᱱᱟᱛᱮ ᱰᱷᱚᱵᱮ ᱫᱟᱫᱟ, ᱱᱮᱛᱟᱨ ᱦᱚᱸ ᱧᱮᱞ ᱠᱚᱢ ᱥᱮ ᱦᱚᱨᱚ ᱫᱚ ᱚᱱᱟ ᱵᱚᱛᱚᱨ ᱛᱮ ᱢᱟᱡᱷᱮ ᱢᱟᱡᱷᱮ ᱵᱚᱦᱚᱜ ᱮ ᱩᱰᱩᱠᱟᱭ ᱵᱟᱭ, ᱩᱰᱩᱠᱟᱭ ᱵᱟᱭ᱾ ᱟᱹᱰᱤ ᱡᱳᱨᱮ ᱦᱚᱨᱚ ᱦᱟᱱᱮ ᱡᱮ ᱩᱱᱟᱹᱜ ᱠᱚ ᱦᱚᱨᱚ ᱵᱚᱨᱚ ᱟᱠᱟᱫᱮ ᱫᱚ᱾ ᱦᱚᱸ, ᱦᱚᱸ, ᱚᱱᱟ ᱛᱮᱜᱮ ᱫᱮᱭᱟ ᱦᱚᱸ ᱠᱩᱴ ᱠᱩᱴᱩ ᱩᱛᱟᱹᱨᱮᱱ ᱛᱟᱭᱟ᱾ ᱚᱱᱮ ᱚᱱᱠᱟ ᱜᱮ ᱩᱱᱤ ᱡᱟᱦᱟᱸᱭ ᱞᱮᱸᱰᱮᱫ ᱟᱠᱟ ᱢᱚᱦᱟᱨᱟᱡᱽ, ᱩᱱᱤ ᱦᱚᱸ ᱫᱷᱟᱹᱨᱛᱤ ᱵᱟᱭ ᱵᱮᱱᱟᱣ ᱫᱟᱲᱮᱭᱟᱜ ᱠᱷᱟᱱ, ᱩᱱᱤ ᱦᱚᱸ ᱡᱟᱝ ᱛᱮᱫ ᱫᱚᱠᱚ ᱚᱨ ᱵᱚᱡ ᱠᱮᱫ ᱛᱟᱭᱟ ᱟᱨ ᱫᱚᱨᱭᱟ ᱥᱮᱫ ᱠᱚ ᱞᱮᱯᱴᱟ ᱜᱤᱰᱤ ᱠᱟᱜ ᱛᱟᱭᱟ᱾ ᱮ ᱵᱟᱵᱟ, ᱜᱚᱡ ᱠᱮᱫᱮᱭᱟ ᱠᱚ᱾ ᱛᱚᱵᱮ ᱠᱷᱟᱱ 7 ᱪᱟᱸᱫᱚ 7 ᱢᱟᱦᱟ ᱛᱮ ᱡᱚᱠᱷᱚᱱ ᱫᱷᱟᱹᱨᱛᱤ ᱵᱟᱝ ᱵᱮᱱᱟᱣ ᱞᱮᱱᱟ, ᱩᱱ ᱠᱚ ᱢᱮᱱᱫᱟ, ᱪᱮᱫ ᱠᱚ ᱢᱮᱱᱮᱫᱟ? ᱡᱟᱦᱟᱸ ᱠᱟᱛᱮ ᱜᱮ ᱫᱷᱟᱹᱨᱛᱤ ᱫᱚ ᱵᱮᱱᱟᱣ ᱜᱮ ᱦᱩᱭᱩᱜᱼᱟ, ᱵᱟᱠᱷᱟᱱ ᱢᱟᱹᱱᱢᱤ ᱠᱤᱱ ᱵᱚᱥᱚᱵᱟᱥᱟ ᱚᱠᱟᱨᱮ? ᱟᱪᱪᱷᱟ᱾ ᱩᱱ ᱨᱮᱜᱮ ᱦᱟᱯᱳᱭ ᱦᱚᱨᱚ ᱠᱚ ᱦᱚᱦᱚᱣᱟᱭ ᱠᱟᱱᱟ ᱱᱮᱣᱛᱟ ᱵᱟᱨᱛᱮ ᱠᱟᱛᱮ, ᱡᱮ ᱟᱢ ᱫᱚ ᱯᱮᱲᱟ ᱞᱮᱠᱟ ᱞᱮ ᱱᱮᱣᱛᱟᱭᱮᱫ ᱢᱮᱭᱟ, ᱦᱮᱸ᱾ ᱟᱞᱮ ᱞᱮ ᱯᱚᱨᱚᱵᱚᱜ ᱠᱟᱱᱟ᱾ ᱦᱚᱸ, ᱥᱤᱞᱯᱤᱧ ᱞᱮᱠᱟ ᱞᱮ ᱯᱤᱴᱷᱟᱹᱭᱟ ᱥᱤᱞᱯᱤᱧ ᱞᱮᱠᱟ ᱞᱮ ᱯᱤᱴᱷᱟᱹᱭᱟ, ᱦᱤᱡᱩᱜ ᱢᱮ᱾ ᱦᱚᱸ᱾ ᱟᱨ ᱦᱮᱡ ᱞᱮᱱᱠᱷᱟᱱ ᱢᱟ ᱡᱟᱸᱜᱟ ᱞᱮ ᱟᱹᱨᱩᱵ ᱢᱮᱭᱟ, ᱦᱳᱭ᱾ ᱦᱚᱸ᱾ ᱟᱫᱚ ᱦᱚᱨᱚ ᱢᱟ ᱪᱷᱤᱵᱟᱹ ᱪᱟᱴᱮ ᱪᱷᱤᱵᱟᱹ ᱪᱟᱴᱮ ᱦᱮᱡ ᱮᱱᱟᱭ᱾ ᱟᱪᱪᱷᱟ᱾ ᱡᱚᱠᱷᱚᱱ ᱜᱮ ᱡᱟᱸᱜᱟ ᱠᱚ ᱟᱹᱨᱩᱵᱮ ᱠᱟᱱᱟ, ᱛᱤ ᱢᱟᱭ ᱩᱰᱩᱠ ᱠᱮᱫ ᱛᱟᱭ, ᱦᱮᱸ, ᱦᱮᱸ᱾ ᱡᱟᱸᱜᱟ ᱢᱟᱭ ᱩᱰᱩᱠ ᱠᱮᱫ ᱛᱟᱭ᱾ ᱦᱮᱸ᱾ ᱢᱟᱹᱨ ᱥᱚᱱᱮᱜᱚᱲ ᱥᱤᱠᱲᱤ ᱛᱮ ᱫᱟᱜ ᱛᱟᱞᱟᱨᱮ ᱥᱚᱱᱮᱜᱚᱲ ᱠᱷᱩᱱᱴᱤ ᱵᱤᱫ ᱠᱟᱛᱮ ᱠᱚ ᱛᱚᱞᱮ ᱫᱚ᱾ ᱟᱪᱪᱷᱟ᱾ ᱟᱫᱚ ᱚᱱᱟᱜᱮ ᱢᱤᱫ ᱡᱷᱚᱞᱚᱠ ᱵᱚᱱ ᱧᱮᱞ ᱜᱚᱫ ᱞᱮᱜᱮ᱾ ᱦᱮᱸ, ᱠᱷᱟᱴᱚ ᱢᱟᱪᱷᱟᱛᱮ᱾ ᱪᱮᱫ ᱞᱮᱠᱟ ᱠᱚ ᱛᱚᱞᱮ ᱠᱟᱱᱟ? ᱚᱠᱚᱭ ᱢᱮᱱᱫᱟᱭ ᱱᱮᱣᱛᱟ ᱞᱮᱫᱮ ᱠᱟᱹᱪᱷᱤ ᱢᱟᱠᱟ ᱠᱩᱸᱣᱟᱨ ᱫᱚ? ᱚᱠᱚᱭ ᱢᱮᱱᱫᱟᱭ ᱱᱮᱣᱛᱟ ᱞᱮᱫᱮ ᱠᱟᱹᱪᱷᱤ ᱢᱟᱠᱟ ᱠᱩᱸᱣᱟᱨ ᱫᱚ? ᱚᱠᱚᱭ ᱢᱮᱱᱫᱟᱭ ᱵᱟᱨᱛᱮ ᱞᱮᱫᱮ ᱦᱚᱨᱚ ᱨᱟᱡᱽ ᱫᱚ? ᱚᱠᱚᱭ ᱢᱮᱱᱫᱟᱭ ᱵᱟᱨᱛᱮ ᱞᱮᱫᱮ ᱦᱚᱨᱚ ᱨᱟᱡᱽ ᱫᱚ? ᱠᱮᱫᱮᱭᱟ᱾ ᱤᱱᱟᱹ ᱠᱷᱟᱱ ᱦᱚᱨᱚ ᱢᱟᱭ ᱨᱟᱜ ᱮᱫᱟ, ᱞᱟᱹᱭᱫᱟ, "ᱤᱧ ᱫᱚᱯᱮ ᱛᱚᱞᱮᱧ ᱠᱟᱱᱟ, ᱛᱤ ᱡᱟᱸᱜᱟ ᱯᱮ ᱛᱚᱞᱮᱧ ᱠᱟᱱᱟ, ᱦᱳᱭ, ᱦᱳᱭ᱾ ᱟᱨ ᱤᱧᱟᱹᱜ ᱫᱮᱭᱟ ᱨᱮ ᱫᱷᱟᱹᱨᱛᱤ ᱯᱮ ᱵᱮᱱᱟᱣᱟ, ᱛᱟᱦᱞᱮ ᱤᱧᱟᱹᱜ ᱫᱚᱥᱟ ᱪᱮᱫ ᱦᱩᱭᱩᱜᱼᱟ?" ᱪᱮᱫ ᱦᱩᱭᱩᱜ ᱛᱤᱧᱟ? ᱢᱮᱛᱟᱭ ᱠᱟᱱᱟ ᱠᱚ, "ᱟᱞᱚᱢ ᱨᱟᱜᱟ, ᱟᱞᱚᱢ ᱵᱷᱟᱵᱽᱱᱟᱜᱼᱟ᱾ ᱛᱚᱵᱮ ᱠᱷᱟᱱ ᱢᱤᱫᱴᱟᱝ ᱡᱟᱸᱜᱟ ᱫᱚᱞᱮ ᱞᱟᱲᱟ ᱠᱟᱛᱟᱢ ᱠᱟᱱᱟ, ᱮᱱ ᱨᱮᱦᱚᱸ ᱟᱢᱟᱜ ᱫᱮᱭᱟ ᱨᱮ ᱫᱷᱟᱹᱨᱛᱤ ᱫᱚᱞᱮ ᱵᱮᱱᱟᱣ ᱜᱮᱭᱟ᱾ ᱟᱨ ᱟᱢᱟᱜ ᱫᱮᱭᱟ ᱨᱮ ᱫᱷᱟᱹᱨᱛᱤ ᱵᱮᱱᱟᱣ ᱠᱟᱛᱮ ᱫᱷᱟᱹᱨᱛᱤ ᱡᱟᱦᱟᱸ ᱢᱟᱹᱱᱢᱤ ᱠᱚ ᱵᱚᱥᱚᱵᱟᱥᱟ, ᱥᱟᱱᱟᱢ ᱢᱟᱹᱱᱢᱤ ᱞᱮ ᱞᱟᱹᱭ ᱟᱠᱚᱣᱟ, ᱡᱟᱦᱟᱸ ᱜᱮᱠᱚ ᱡᱚᱢᱟ ᱠᱚ ᱧᱩᱭᱟᱠᱚ, ᱯᱳᱭᱞᱳ ᱛᱮ ᱟᱢ ᱠᱚ ᱮᱢᱟ, ᱛᱟᱭᱚᱢ ᱛᱮ ᱟᱠᱚ ᱠᱚ ᱡᱚᱢᱟ᱾" ᱟᱪᱪᱷᱟ, ᱟᱪᱪᱷᱟ᱾ ᱤᱱᱟᱹ ᱠᱷᱟᱹᱛᱤᱨ ᱛᱮ ᱦᱚᱨᱚ ᱦᱚᱸ ᱫᱚᱭ ᱛᱟᱵᱮᱨ ᱮᱱᱟ ᱟᱨ ᱯᱮᱭᱟ ᱡᱟᱸᱜᱟ ᱠᱚ ᱥᱤᱠᱲᱤ ᱠᱮᱫ ᱛᱟᱭᱟ, ᱤᱴᱟᱹ ᱫᱚᱠᱚ ᱞᱟᱲᱟ ᱠᱟᱜ ᱛᱟᱭᱟ᱾ ᱦᱳᱭ, ᱦᱳᱭ, ᱵᱟᱝ, ᱥᱟᱹᱨᱤ ᱠᱟᱛᱷᱟ ᱜᱮ ᱠᱟᱱᱟ ᱱᱚᱣᱟ ᱫᱚ᱾ ᱦᱳᱭ, ᱦᱳᱭ᱾ ᱱᱚᱜᱼᱚᱭ ᱱᱮᱛᱟᱨ ᱦᱚᱸ ᱧᱮᱞ ᱢᱮᱥᱮ, ᱫᱟᱠᱟᱢ ᱡᱚᱢ, ᱩᱛᱩᱢ ᱡᱚᱢ ᱟᱨ ᱯᱤᱴᱷᱟᱹᱢ ᱡᱚᱢ, ᱞᱟᱴᱷᱟᱢ ᱡᱚᱢ, ᱦᱟᱺᱰᱤᱢ ᱧᱩᱢ, ᱯᱟᱹᱣᱨᱟᱹᱢ ᱧᱩᱢ᱾ ᱦᱳᱭ᱾ ᱡᱚᱢ ᱞᱟᱦᱟᱨᱮ ᱵᱟᱨ ᱥᱟᱠᱲᱤ ᱜᱟᱱ, ᱵᱟᱨ ᱠᱮᱪᱟᱜ ᱜᱟᱱ, ᱟᱨ ᱵᱟᱨ ᱴᱷᱚᱯ ᱜᱟᱱ ᱨᱮᱦᱚᱸ ᱚᱛ ᱨᱮ ᱫᱚᱢ ᱫᱩᱞᱮᱫ ᱜᱮᱭᱟ᱾ ᱦᱚᱸ, ᱢᱟᱱᱮ ᱫᱚ ᱚᱱᱟ ᱫᱚ ᱚᱱᱟ ᱦᱚᱨᱚ ᱧᱩᱛᱩᱢ ᱛᱮᱜᱮ᱾ ᱮᱠᱫᱚᱢ ᱥᱟᱹᱨᱤ ᱠᱟᱛᱷᱟ᱾ ᱦᱮᱸ᱾ ᱛᱚᱵᱮ ᱠᱷᱟᱱ ᱦᱚᱨᱚ ᱛᱚᱞ ᱵᱟᱲᱟᱛᱮ ᱟᱨᱚ ᱢᱤᱫ ᱪᱟᱸᱫᱚ ᱢᱤᱫ ᱫᱤᱱ ᱞᱟᱜᱟᱣ ᱮᱱᱟ᱾ ᱮ ᱵᱟᱵᱟ᱾ ᱛᱟᱦᱞᱮ 8 ᱪᱟᱸᱫᱚ 8 ᱢᱟᱦᱟ᱾ ᱟᱪᱪᱷᱟ, ᱟᱪᱪᱷᱟ᱾ 8 ᱪᱟᱸᱫᱚ 8 ᱢᱟᱦᱟ ᱛᱟᱭᱱᱚᱢ ᱟᱫᱚ ᱩᱱᱤᱭᱟᱜ ᱦᱚᱨᱚ ᱫᱮᱭᱟ ᱢᱟ ᱠᱩᱴᱠᱩᱴᱩ ᱟᱠᱟᱱ᱾ ᱟᱪᱪᱷᱟ᱾ ᱚᱸᱰᱮ ᱫᱷᱟᱹᱨᱛᱤ ᱛᱤᱸᱜᱩᱱᱟ ᱥᱮ ᱵᱟᱝ ᱛᱤᱸᱜᱩᱱᱟ? ᱚᱱᱟᱛᱮ ᱞᱟᱜᱟ ᱞᱟᱜᱟ ᱛᱮᱠᱚ ᱥᱟᱵ ᱠᱮᱫᱮᱭᱟ ᱞᱟᱜᱽ ᱵᱤᱧ᱾ ᱟᱨ ᱞᱟᱜᱽ ᱵᱤᱧ ᱞᱟᱜᱟ ᱥᱟᱵ ᱠᱟᱛᱮ ᱦᱚᱨᱚ ᱚᱱᱟ ᱠᱩᱴᱠᱩᱴᱩ ᱫᱮᱭᱟ ᱨᱮ ᱠᱤᱛᱟᱹ ᱠᱟᱹᱰᱷᱩᱢ ᱞᱮᱠᱟ ᱠᱚ ᱯᱤᱴᱤ ᱠᱮᱫᱮᱭᱟ᱾ ᱮ ᱵᱟᱵᱟ᱾ ᱮᱱᱠᱷᱟᱱ ᱩᱱᱤ ᱦᱚᱸᱭ ᱨᱟᱜ ᱮᱫᱟ, ᱩᱱᱤ ᱦᱚᱸᱭ ᱦᱚᱵᱚᱨ ᱮᱫᱟ, "ᱦᱮ ᱴᱷᱟᱹᱠᱩᱨ, ᱤᱧ ᱢᱟ ᱦᱚᱨᱚ ᱫᱮᱭᱟ ᱨᱮ ᱠᱤᱛᱟᱹ ᱠᱟᱹᱰᱷᱩᱢ ᱞᱮᱠᱟ ᱯᱮ ᱯᱤᱴᱤᱧ ᱠᱟᱱᱟ, ᱟᱨ ᱤᱧᱟᱹᱜ ᱫᱮᱭᱟ ᱨᱮ ᱫᱷᱩᱲᱤ ᱫᱷᱟᱹᱨᱛᱤ ᱵᱮᱱᱟᱣᱟ᱾ ᱪᱟᱯᱲᱟᱣ ᱩᱛᱟᱹᱨᱚᱜ ᱫᱚ᱾" ᱢᱮᱛᱟᱭ ᱠᱟᱱᱟ, "ᱨᱟᱜᱟ, ᱟᱞᱚᱢ ᱵᱷᱟᱵᱤᱛᱚᱜᱼᱟ᱾ ᱮ ᱵᱟᱵᱟ᱾ ᱟᱢᱟᱜ ᱫᱮᱭᱟ ᱨᱮ ᱫᱷᱟᱹᱨᱛᱤ ᱯᱩᱨᱤ ᱞᱮ ᱵᱮᱱᱟᱣᱟ, ᱢᱟᱹᱱᱢᱤ ᱠᱚ ᱵᱚᱥᱚᱵᱟᱥᱟ, ᱥᱤᱨ ᱪᱟᱣᱞᱮ ᱞᱮ ᱥᱚ ᱟᱠᱚᱣᱟ, ᱥᱤᱨ ᱪᱟᱣᱞᱮ ᱪᱟᱵᱟ ᱞᱮᱱᱠᱷᱟᱱ ᱢᱟᱹᱱᱢᱤ ᱫᱚᱠᱚ ᱞᱚᱦᱚᱢᱚᱜᱼᱟ, ᱢᱟᱹᱱᱢᱤ ᱫᱚᱠᱚ ᱜᱩᱡᱩᱜᱼᱟ, ᱢᱟᱹᱱᱢᱤ ᱫᱚᱠᱚ ᱪᱟᱢᱯᱟ ᱪᱟᱲᱟᱝᱚᱜᱼᱟ, ᱟᱨ ᱟᱢᱟᱜ ᱛᱮᱭᱟᱨ ᱫᱷᱟᱹᱨᱛᱤ ᱨᱮᱠᱚ ᱢᱚᱦᱚᱨ ᱢᱮᱴᱟᱜᱼᱟ᱾ ᱮ ᱵᱟᱵᱟ᱾ ᱢᱟᱱᱮ ᱟᱢ ᱜᱮᱢ ᱦᱩᱭᱩᱜᱼᱟ ᱡᱚᱢᱨᱟᱡᱽ᱾ ᱡᱚᱢᱨᱟᱡᱽ᱾ ᱤᱱᱟᱹ ᱠᱷᱟᱱ ᱩᱱᱤ ᱞᱟᱜᱽ ᱵᱤᱧ ᱦᱚᱸ ᱞᱟᱸᱫᱟ ᱠᱟᱛᱮ ᱫᱮᱭᱟ ᱨᱮ, ᱦᱚᱨᱚᱣᱟᱜ ᱠᱩᱴᱠᱩᱴᱩ ᱫᱮᱭᱟ ᱨᱮ ᱠᱤᱛᱟᱹ ᱠᱟᱹᱰᱷᱩᱢ ᱞᱮᱠᱟᱭ ᱯᱤᱴᱤᱭᱮᱱᱟ᱾ ᱟᱪᱪᱷᱟ᱾ ᱥᱚᱢᱚᱭ ᱞᱟᱜᱟᱣᱮᱱᱟ ᱟᱨᱚ ᱢᱤᱫ ᱪᱟᱸᱫᱚ ᱢᱤᱫ ᱫᱤᱱ, ᱢᱟᱱᱮ ᱦᱩᱭᱱᱟ 9 ᱪᱟᱸᱫᱚ 9 ᱢᱟᱦᱟ᱾ ᱟᱪᱪᱷᱟ᱾ ᱚᱱᱟ ᱪᱮᱛᱟᱱ ᱨᱮ ᱥᱚᱱᱟ ᱛᱷᱟᱹᱨᱤ ᱠᱚ ᱫᱚᱲᱚᱢ ᱠᱮᱫᱟ᱾ ᱤᱱᱟᱹ ᱛᱟᱭᱱᱚᱢ ᱞᱮᱸᱰᱮᱫ ᱨᱟᱡᱽ ᱠᱚ ᱢᱮᱛᱟᱭ ᱠᱟᱱᱟ, "ᱫᱩ, ᱦᱚᱨᱚᱭ ᱛᱟᱵᱮᱨ ᱟᱠᱟᱱᱟ, ᱵᱤᱧᱮ ᱯᱤᱴᱤᱭᱮ ᱠᱟᱱᱟ, ᱥᱚᱱᱟ ᱛᱷᱟᱹᱨᱤ ᱞᱮ ᱫᱚᱲᱚᱢ ᱟᱠᱟᱫᱟ᱾ ᱯᱟᱛᱟᱞᱯᱩᱨᱤ ᱦᱟᱥᱟ ᱡᱚᱢ ᱢᱮ ᱟᱨ ᱥᱚᱱᱟ ᱛᱷᱟᱹᱨᱤ ᱨᱮ ᱪᱤᱰᱤᱨ ᱢᱮ᱾ ᱤᱱᱟᱹᱜ ᱠᱷᱟᱱ ᱜᱮ ᱫᱷᱩᱲᱤ ᱫᱷᱟᱹᱨᱛᱤ ᱵᱮᱱᱟᱜᱼᱟ᱾ ᱟᱨ ᱫᱷᱩᱲᱤ ᱫᱷᱟᱹᱨᱛᱤ ᱵᱮᱱᱟᱣ ᱞᱮᱠᱷᱟᱱ ᱜᱮ ᱩᱱᱠᱤᱱ ᱢᱟᱹᱱᱢᱤ ᱵᱚᱱ ᱟᱬᱜᱚ ᱠᱤᱱᱟ᱾" ᱛᱚᱵᱮ ᱠᱷᱟᱱ ᱦᱚᱨᱚ ᱦᱚᱸᱭ ᱛᱟᱵᱮᱨ ᱮᱱᱟ, ᱵᱤᱧ ᱦᱚᱸᱭ ᱯᱤᱴᱤᱭᱮᱱᱟ, ᱥᱚᱱᱟ ᱛᱷᱟᱹᱨᱤ ᱠᱚ ᱫᱚᱲᱚᱢ ᱠᱮᱫᱟ᱾ ᱞᱮᱸᱰᱮᱫ ᱨᱟᱡᱽ ᱦᱚᱸᱭ ᱨᱮᱵᱮᱱ ᱮᱱᱛᱮ ᱯᱟᱛᱟᱞᱯᱩᱨᱤ ᱦᱟᱥᱟᱭ ᱡᱚᱢ ᱠᱮᱫᱟ ᱟᱨ ᱥᱚᱱᱟ ᱛᱷᱟᱹᱨᱤ ᱨᱮ ᱪᱤᱰᱤᱨ ᱠᱮᱫᱟᱭ᱾ ᱛᱚᱵᱮ ᱠᱷᱟᱱ 10 ᱪᱟᱸᱫᱚ 10 ᱢᱟᱦᱟ ᱨᱮ ᱫᱷᱩᱲᱤ ᱫᱷᱟᱹᱨᱛᱤ ᱵᱮᱱᱟᱣ ᱮᱱᱟ᱾ ᱟᱨ ᱩᱱᱠᱤᱱ ᱡᱟᱦᱟᱸᱭ ᱦᱟᱸᱥ ᱦᱟᱸᱥᱤᱞ ᱪᱮᱬᱮ, ᱩᱱᱠᱤᱱ ᱡᱟᱦᱟᱸᱭ ᱢᱟᱱᱣᱟ ᱠᱤᱱ ᱜᱚᱜᱚ ᱟᱠᱟᱫ ᱠᱤᱱ, ᱦᱳᱭ, ᱦᱳᱭ᱾ ᱩᱱᱠᱤᱱ ᱠᱚ ᱦᱚᱦᱚᱣᱟᱫ ᱠᱤᱱᱟ ᱟᱨ ᱠᱚ ᱟᱬᱜᱚ ᱠᱮᱫ ᱠᱤᱱᱟ, ᱫᱷᱩᱲᱤ ᱫᱷᱟᱹᱨᱛᱤ ᱨᱮᱠᱚ ᱵᱚᱥᱚᱵᱟᱥ᱾ ᱟᱫᱚ ᱚᱱᱮ ᱱᱟᱦᱟᱜ ᱪᱟᱸᱫᱚ ᱵᱚᱸᱜᱟ ᱡᱟᱦᱟᱸ ᱞᱮᱠᱟ ᱥᱤᱨᱡᱚᱱ ᱥᱚᱝ ᱞᱮᱫᱟᱭ, ᱚᱱᱠᱟ ᱜᱮ ᱱᱤᱛᱚᱜ ᱱᱚᱣᱟ ᱫᱷᱩᱲᱤ ᱫᱷᱟᱹᱨᱛᱤ ᱨᱮᱵᱚᱱ ᱧᱮᱞᱟ, ᱟᱵᱚᱣᱟᱜ ᱡᱚᱢᱟᱜ ᱧᱩᱣᱟᱜ ᱞᱟᱹᱜᱤᱫ ᱫᱚ ᱟᱵᱚ ᱫᱚ ᱵᱷᱟᱵᱽᱱᱟᱜ ᱫᱚ ᱵᱟᱝ ᱦᱩᱭᱩᱜ ᱠᱟᱱ ᱛᱟᱵᱚᱱᱟ᱾ ᱦᱚᱸ᱾ ᱪᱟᱸᱫᱚ ᱵᱚᱸᱜᱟ ᱜᱮ ᱥᱚᱵ ᱠᱟᱱᱟ᱾ ᱪᱟᱸᱫᱚ ᱵᱚᱸᱜᱟ ᱡᱚᱠᱷᱚᱱ ᱥᱤᱨᱡᱟᱹᱣ ᱟᱠᱟᱫ ᱵᱚᱱᱟ, ᱚᱸᱰᱮ ᱡᱟᱦᱟᱸ ᱞᱮᱠᱟ ᱪᱟᱸᱫᱚ ᱵᱚᱸᱜᱟ ᱥᱤᱨᱡᱚᱱ ᱥᱚᱝ ᱞᱮᱫᱟᱭ, ᱚᱱᱟ ᱫᱚ ᱟᱵᱚ ᱢᱟᱹᱱᱢᱤᱭᱟᱜ ᱡᱚᱢᱟᱜ ᱧᱩᱣᱟᱜ ᱠᱟᱱᱟ᱾ ᱛᱚ ᱚᱱᱠᱟ ᱡᱚᱠᱷᱚᱱ ᱵᱚᱱ ᱧᱮᱞᱟ, ᱞᱮ ᱞᱮᱸᱜᱮᱫ ᱚᱜᱚᱢ ᱫᱚᱨᱭᱟ ᱨᱮ, ᱫᱟᱜ ᱛᱟᱞᱟᱨᱮ, ᱩᱯᱟᱹᱞ ᱯᱚᱨᱮ ᱵᱟᱦᱟ ᱥᱟᱠᱟᱢ ᱪᱮᱛᱟᱱ ᱨᱮ ᱢᱟᱹᱱᱢᱤ ᱠᱚ ᱡᱚᱱᱢᱚᱜ ᱠᱟᱱᱟ, ᱴᱷᱤᱠ ᱚᱱᱠᱟ ᱜᱮ ᱟᱭᱳ ᱠᱩᱠᱷᱤ ᱠᱷᱚᱱ ᱟᱵᱚ ᱫᱚ ᱫᱟᱜ ᱛᱟᱞᱟ ᱨᱮᱜᱮ, ᱟᱭᱳ ᱠᱩᱠᱷᱤ ᱨᱮ ᱫᱟᱜ ᱛᱟᱞᱟ ᱨᱮᱜᱮ ᱢᱟᱹᱱᱢᱤ ᱵᱚᱱ ᱜᱟᱲᱦᱟᱜ ᱠᱟᱱᱟ᱾ ᱦᱮᱸ᱾ ᱡᱟᱦᱟᱸ ᱞᱮᱠᱟ ᱩᱯᱟᱹᱞ ᱯᱚᱨᱮ ᱵᱟᱦᱟ ᱢᱮᱱᱟᱜᱼᱟ ᱚᱜᱚᱢ ᱫᱚᱨᱭᱟ ᱨᱮ, ᱟᱪᱪᱷᱟ᱾ ᱚᱱᱠᱟ ᱜᱮ ᱟᱭᱳ ᱠᱩᱠᱷᱤ ᱨᱮ ᱵᱟᱦᱟ ᱢᱮᱱᱟᱜᱼᱟ, ᱚᱱᱟ ᱵᱟᱦᱟ ᱪᱮᱛᱟᱱ ᱨᱮᱜᱮ ᱜᱤᱫᱽᱨᱟᱹ ᱜᱤᱛᱤᱡ ᱠᱚ ᱛᱟᱦᱮᱱᱟ᱾ ᱟᱨ ᱡᱟᱦᱟᱸ ᱞᱮᱠᱟ ᱢᱟᱹᱱᱢᱤ ᱠᱤᱱ ᱵᱩᱥᱟᱹᱲ ᱮᱱ ᱛᱟᱭᱚᱢ, ᱦᱟᱸᱥ ᱦᱟᱸᱥᱤᱞ ᱪᱮᱬᱮ ᱩᱱᱠᱤᱱ ᱢᱟᱱᱣᱟ ᱦᱚᱯᱚᱱ ᱛᱮᱭᱟᱨ ᱟᱹᱜᱩ ᱠᱟᱛᱮ ᱥᱚᱨᱚᱜᱽᱯᱩᱨᱤ ᱠᱤᱱ ᱢᱟᱰᱨᱟᱣ ᱨᱟᱠᱟᱵ ᱮᱱᱟ᱾ ᱚᱱᱠᱟ ᱜᱮ ᱟᱵᱚ ᱡᱚᱠᱷᱚᱱ ᱟᱭᱳ ᱠᱩᱠᱷᱤ ᱨᱮᱵᱚᱱ ᱛᱟᱦᱮᱱᱟ, ᱢᱮᱱᱫᱚ ᱟᱭᱳ ᱦᱚᱲ ᱡᱚᱠᱷᱚᱱ ᱯᱮᱨᱮᱡ ᱦᱚᱲᱢᱚ ᱠᱚ ᱛᱟᱦᱮᱱᱟ, ᱟᱵᱚ ᱪᱮᱫ ᱞᱮᱠᱟ ᱵᱚᱱ ᱜᱟᱞᱢᱟᱨᱟᱣᱟ? ᱪᱮᱫ ᱞᱮᱠᱟ ᱵᱚᱱ ᱜᱟᱞᱢᱟᱨᱟᱣᱟ? ᱦᱟᱯᱮ ᱦᱚᱯᱚᱱᱤᱧ ᱦᱚᱯᱚᱱ ᱟᱭ ᱛᱟᱠᱚ ᱫᱚ ᱵᱩᱨᱩ ᱨᱮᱜᱮ᱾ ᱦᱳᱭ᱾ ᱦᱳᱭ᱾ ᱟᱭᱳ ᱦᱚᱲ ᱠᱚ ᱯᱮᱨᱮᱡ ᱦᱚᱲᱢᱚ ᱠᱚ ᱛᱟᱦᱮᱱ ᱠᱷᱟᱱ, ᱟᱵᱚ ᱵᱚᱱ ᱜᱟᱞᱢᱟᱨᱟᱣᱟ ᱡᱮ ᱦᱚᱯᱚᱱᱤᱧ ᱛᱟᱠᱚ ᱫᱚ ᱵᱩᱨᱩ ᱨᱮ ᱢᱮᱱᱟᱜ ᱠᱚᱣᱟ᱾ ᱦᱳᱭ, ᱦᱳᱭ᱾ ᱛᱚᱵᱮ ᱠᱷᱟᱱ ᱟᱵᱚ ᱵᱩᱨᱩ ᱠᱷᱚᱱ ᱫᱚ ᱛᱤᱥ ᱠᱚ ᱟᱬᱜᱚᱱᱟ? ᱵᱩᱨᱩ ᱠᱷᱚᱱ ᱠᱚ ᱟᱬᱜᱚᱱᱟ 10 ᱪᱟᱸᱫᱚ 10 ᱢᱟᱦᱟ ᱨᱮ᱾ 10 ᱪᱟᱸᱫᱚ 10 ᱢᱟᱦᱟ ᱨᱮ᱾ ᱪᱮᱫᱟᱜ 10 ᱪᱟᱸᱫᱚ 10 ᱢᱟᱦᱟ ᱨᱮ? ᱦᱳᱭ᱾ ᱚᱱᱮ ᱡᱮ ᱱᱚᱣᱟ ᱞᱮ ᱞᱮᱸᱜᱮᱫ ᱚᱜᱚᱢ ᱫᱚᱨᱭᱟ ᱫᱟᱜ ᱛᱟᱞᱟᱨᱮ ᱫᱷᱟᱹᱨᱛᱤ ᱵᱮᱱᱟᱣ ᱛᱮ 10 ᱪᱟᱸᱫᱚ 10 ᱢᱟᱦᱟ ᱞᱟᱜᱟᱣ ᱞᱮᱱ ᱫᱚ, ᱚᱱᱟ ᱠᱷᱟᱹᱛᱤᱨ ᱛᱮ ᱟᱭᱳ ᱠᱩᱠᱷᱤ ᱠᱷᱚᱱ ᱢᱟᱹᱱᱢᱤ ᱦᱚᱥᱚᱨᱚᱜ ᱛᱮ 10 ᱪᱟᱸᱫᱚ 10 ᱢᱟᱦᱟ ᱜᱮ ᱥᱚᱢᱚᱭ ᱞᱟᱜᱟᱜ ᱠᱟᱱᱟ᱾ ᱛᱚᱵᱮ ᱠᱷᱟᱱ ᱮᱱᱟᱝ ᱡᱟᱦᱟᱸ ᱞᱮᱠᱟ ᱢᱟᱹᱱᱢᱤ ᱠᱚ ᱨᱟᱜ ᱡᱚᱝ ᱠᱟᱱᱛᱮ ᱵᱚᱸᱜᱟ ᱵᱩᱨᱩ ᱠᱚ ᱫᱷᱟᱹᱨᱛᱤ ᱠᱚ ᱵᱮᱱᱟᱣ ᱮᱫᱟ, ᱥᱮ ᱢᱟᱹᱱᱢᱤ ᱠᱚ ᱨᱟᱜ ᱡᱚᱝ ᱠᱟᱱᱛᱮ ᱪᱟᱸᱫᱚ ᱵᱚᱸᱜᱟ ᱥᱤᱨ ᱪᱟᱹᱞᱤ ᱥᱚᱝ ᱮᱫᱟᱭ, ᱚᱱᱠᱟ ᱜᱮᱵᱚᱱ ᱧᱮᱞᱟ ᱡᱟᱦᱟᱸᱭ ᱟᱭᱳ ᱦᱚᱲ, ᱡᱟᱦᱟᱸᱭ ᱯᱮᱨᱮᱡ ᱦᱚᱲᱢᱚ ᱟᱭᱳ ᱦᱚᱲ, ᱚᱱᱟ ᱚᱲᱟᱜ ᱨᱮ ᱠᱚᱥᱴᱚᱜ ᱠᱟᱱ ᱠᱷᱟᱱᱮ, ᱚᱱᱟ ᱫᱩᱣᱟᱹᱨ ᱜᱟᱫᱟᱰᱤ ᱨᱮ ᱢᱤᱫ ᱪᱩᱯᱩᱫ ᱦᱩᱲᱩ ᱠᱚ ᱪᱩᱨᱩᱡᱮᱫ ᱛᱟᱦᱮᱸ ᱠᱟᱱᱟ᱾ ᱟᱪᱪᱷᱟ᱾ ᱪᱮᱫᱟᱜ ᱠᱚ ᱪᱩᱨᱩᱡ ᱫᱟ? ᱵᱟᱝ, ᱚᱸᱰᱮ ᱡᱟᱦᱟᱸᱭ ᱪᱟᱸᱫᱚ ᱵᱚᱸᱜᱟ ᱥᱤᱨ ᱪᱟᱹᱞᱤ ᱥᱚᱝ ᱠᱟᱱ ᱫᱚᱭ, ᱩᱱᱤ ᱡᱟᱦᱟᱸᱭ ᱢᱟᱱᱣᱟ ᱦᱤᱡᱩᱜ ᱠᱟᱱᱟᱭ, ᱩᱱᱤ ᱜᱮ ᱚᱱᱟ ᱫᱚ ᱥᱤᱨ ᱪᱟᱹᱞᱤ ᱠᱟᱱᱟ᱾ ᱟᱪᱪᱷᱟ᱾ ᱚᱱᱟ ᱛᱮᱜᱮ ᱢᱟᱹᱱᱢᱤ ᱡᱚᱱᱢᱚ ᱥᱚᱢᱚᱭ ᱫᱩᱣᱟᱹᱨ ᱜᱟᱫᱟᱰᱤ ᱨᱮ ᱦᱩᱲᱩ ᱵᱚᱱ ᱪᱩᱨᱩᱡᱟ᱾ ᱦᱚᱸ᱾ ᱟᱨ ᱚᱱᱟ ᱦᱩᱲᱩ ᱜᱮ ᱵᱟᱯᱞᱟ ᱨᱮ ᱠᱩᱲᱤ ᱜᱤᱫᱽᱨᱟᱹ ᱵᱚᱱ ᱵᱤᱫᱟᱹᱭ ᱟᱠᱚᱣᱟ᱾ ᱦᱚᱸ᱾ ᱟᱨ ᱚᱱᱟ ᱦᱩᱲᱩ ᱜᱮ ᱜᱩᱡᱩᱜ ᱵᱩᱨᱩ ᱨᱮ ᱟᱛᱟᱨ ᱟᱬᱜᱚ ᱠᱟᱛᱮ ᱦᱩᱭ ᱠᱷᱟᱹᱡᱟᱹᱲᱤ ᱵᱚᱱ ᱪᱷᱩᱲᱭᱟᱹᱣ ᱵᱟᱲᱟᱭᱟ᱾ ᱟᱪᱪᱷᱟ, ᱟᱪᱪᱷᱟ᱾ ᱴᱷᱤᱠ ᱚᱱᱠᱟ ᱜᱮᱵᱚᱱ ᱫᱤᱥᱟᱹᱭ ᱢᱟ᱾ ᱚᱱᱮ ᱡᱟᱦᱟᱸ ᱞᱮᱠᱟ ᱱᱟᱦᱟᱜ ᱩᱱᱠᱤᱱ ᱢᱟᱹᱱᱢᱤ ᱠᱤᱱ ᱨᱟᱜ ᱞᱮᱫ ᱛᱮ, ᱩᱱᱠᱤᱱ ᱢᱟᱹᱱᱢᱤᱭᱟᱜ ᱛᱟᱦᱮᱸ ᱴᱷᱟᱶ ᱫᱷᱩᱲᱤ ᱫᱷᱟᱹᱨᱛᱤ ᱨᱮᱠᱚ ᱵᱮᱱᱟᱣ ᱠᱮᱫᱟ ᱵᱚᱸᱜᱟ ᱵᱩᱨᱩ ᱠᱚ᱾ ᱚᱱᱠᱟᱜᱮ ᱟᱭᱳ ᱠᱚ ᱡᱚᱠᱷᱚᱱ ᱡᱚᱱᱢᱚ ᱥᱚᱢᱚᱭ ᱡᱚᱠᱷᱚᱱ ᱢᱟᱹᱱᱢᱤ ᱦᱚᱯᱚᱱ ᱠᱚᱣᱟ ᱠᱚᱣᱟᱭ ᱨᱟᱜᱟ, ᱦᱚᱸ᱾ ᱚᱱᱟ ᱨᱮᱱᱟᱜ ᱢᱟᱱᱮ ᱫᱚ ᱱᱤᱭᱟᱹ ᱛᱟᱭᱚᱢ ᱥᱟᱯᱲᱟᱣ ᱨᱮᱵᱤᱱ ᱛᱟᱦᱮᱱᱟ᱾ ᱛᱚᱵᱮ ᱠᱷᱟᱱ ᱩᱱᱤ ᱢᱟᱹᱱᱢᱤ ᱪᱮᱫ ᱮ ᱡᱚᱢᱟ? ᱦᱚᱸ᱾ ᱯᱟᱴᱵᱩᱨ ᱵᱚᱭᱦᱟ, ᱥᱤᱨ ᱪᱟᱹᱞᱤ ᱥᱚᱝᱠᱚᱨ᱾ ᱱᱤᱭᱟᱹ ᱯᱚᱨᱮ ᱟᱹᱵᱤᱱᱟᱜ ᱯᱟᱹᱲᱤ ᱥᱮᱴᱮᱨᱚᱜ ᱠᱟᱱᱟ᱾ ᱜᱮ ᱨᱟᱜ ᱮᱫᱟᱭ, "ᱚᱠᱟᱨᱤᱧ ᱛᱟᱦᱮᱱᱟ, ᱚᱠᱟᱨᱤᱧ ᱛᱟᱦᱮᱱᱟ?" ᱦᱳᱭ, ᱦᱳᱭ᱾ ᱛᱟᱦᱞᱮ ᱠᱷᱟᱱ ᱜᱮ ᱮᱱᱟᱝ ᱡᱮᱢᱚᱱ ᱢᱟᱹᱱᱢᱤ ᱠᱤᱱ ᱨᱟᱜ ᱞᱮᱫᱛᱮ ᱵᱚᱸᱜᱟ ᱵᱩᱨᱩ ᱠᱚ ᱫᱷᱟᱹᱨᱛᱤ ᱠᱚ ᱵᱮᱱᱟᱣ ᱠᱮᱫᱟ, ᱱᱤᱛᱚᱜ ᱫᱚ ᱟᱛᱳ ᱢᱚᱬᱮ ᱦᱚᱲ ᱥᱮ ᱟᱭᱳ ᱦᱚᱲ ᱠᱚ ᱚᱱᱟ ᱢᱟᱹᱱᱢᱤ ᱡᱚᱱᱢᱚ ᱥᱟᱶ ᱥᱟᱶᱛᱮ ᱥᱟᱛᱮ ᱥᱟᱹᱣᱲᱤ ᱥᱟᱛᱮ ᱰᱷᱟᱭ ᱰᱷᱟᱭ ᱠᱚ ᱫᱟᱞᱟ᱾ ᱦᱚᱸ᱾ ᱪᱮᱫᱟᱜ? ᱮᱦᱳ ᱢᱟᱱᱣᱟ, ᱪᱮᱫᱟᱜ ᱮᱢ ᱨᱟᱜ ᱮᱫᱟ? ᱱᱚᱜᱼᱚᱭ ᱛᱚ ᱚᱲᱟᱜ ᱞᱮ ᱩᱫᱩᱜ ᱟᱢ ᱠᱟᱱᱟ, ᱱᱚᱣᱟ ᱚᱲᱟᱜ ᱨᱮ ᱛᱟᱦᱮᱱ ᱢᱮ᱾ ᱚᱱᱟ ᱛᱮᱜᱮ ᱥᱟᱛᱮ ᱥᱟᱹᱣᱲᱤ ᱰᱷᱟᱭ ᱰᱷᱟᱭ ᱠᱚ ᱫᱟᱞᱟ ᱩᱱ ᱥᱚᱢᱚᱭ᱾ ᱟᱨ ᱟᱪᱪᱷᱟ᱾ ᱥᱟᱛᱮ ᱥᱟᱹᱣᱲᱤ ᱰᱷᱟᱭ ᱰᱷᱟᱭ ᱠᱚ ᱫᱟᱞ ᱛᱮᱜᱮ ᱵᱟᱯ ᱫᱷᱚᱱ᱾ ᱦᱚᱸ᱾ ᱜᱩᱡᱩᱜ ᱜᱩᱨᱩ ᱨᱮᱦᱚᱸ ᱚᱱᱟ ᱥᱟᱛᱮ ᱥᱟᱹᱣᱲᱤ ᱠᱚ ᱚᱨᱵᱚᱡᱟ ᱢᱚᱬᱮ ᱦᱚᱲ ᱟᱨ ᱵᱩᱫᱤ ᱠᱚ ᱵᱮᱱᱟᱣᱟ᱾ ᱟᱨ ᱚᱱᱟ ᱛᱮᱜᱮ ᱢᱟᱲᱮ ᱜᱷᱟᱴ ᱵᱚᱲᱟ ᱥᱟᱥᱚᱱ ᱨᱮ ᱥᱟᱨᱟ ᱞᱟᱛᱟᱨ ᱨᱮ ᱥᱮᱸᱜᱮᱞ ᱠᱚ ᱡᱩᱸᱰᱤᱭᱟ᱾ ᱛᱚᱵᱮ ᱠᱷᱟᱱ ᱢᱤᱥᱴᱟᱨ ᱛᱚᱵᱮ ᱵᱚᱭᱦᱟ, ᱱᱮᱛᱟᱨ ᱫᱚ ᱛᱚᱵᱮ ᱱᱚᱣᱟ ᱵᱷᱤᱛᱤᱨ ᱵᱩᱡᱷᱟᱹᱣ, ᱦᱮᱸ? ᱛᱚᱵᱮ ᱱᱮᱛᱟᱨ ᱫᱚ ᱵᱟᱠᱚ ᱫᱟᱞ ᱫᱟ ᱜᱚᱢᱠᱮ ᱚᱱᱟ ᱥᱟᱛᱮ ᱠᱚᱫᱚ᱾ ᱵᱟᱠᱚ ᱫᱟᱞᱮ? ᱮᱭᱟ, ᱱᱮᱛᱟᱨ ᱫᱚ ᱚᱠᱟᱨᱮ ᱫᱟᱞᱟᱭ? ᱦᱚᱸ᱾ ᱱᱮᱛᱟᱨ ᱢᱟ ᱚᱲᱟᱜ ᱨᱮ ᱜᱤᱫᱽᱨᱟᱹ ᱜᱮ ᱵᱟᱠᱚ ᱡᱟᱱᱟᱢᱚᱜ ᱠᱟᱱᱟ᱾ ᱦᱚᱸ᱾ ᱡᱚᱛᱚ ᱚᱱᱟ ᱦᱚᱥᱯᱤᱴᱟᱞ ᱨᱮᱠᱚ ᱡᱟᱱᱟᱢᱚᱜ ᱠᱟᱱᱟ᱾ ᱦᱳᱭ, ᱦᱳᱭ᱾ ᱟᱫᱚ ᱦᱚᱥᱯᱤᱴᱟᱞ ᱫᱚ ᱚᱠᱟᱨᱮ ᱥᱟᱛᱮ ᱫᱚ ᱧᱟᱢ ᱛᱮ ᱫᱟᱞᱟᱭ? ᱟᱫᱚ ᱚᱱᱟ ᱵᱚᱫᱚᱞ ᱛᱮ ᱱᱮᱛᱟᱨ ᱫᱚ ᱪᱮᱫ ᱮᱢ ᱞᱟᱹᱭᱟ, ᱩᱱᱠᱩ ᱡᱚᱠᱷᱚᱱ ᱜᱤᱫᱽᱨᱟᱹ ᱠᱚ ᱡᱟᱱᱟᱢᱚᱜ ᱠᱟᱱᱟ ᱥᱮ, ᱦᱚᱸ᱾ ᱩᱱᱠᱩ ᱜᱤᱫᱽᱨᱟᱹ ᱜᱮ ᱚᱱᱟ ᱠᱟᱴᱟ ᱨᱮ ᱴᱮᱣᱮᱧ ᱠᱟᱛᱮ ᱫᱮᱭᱟ ᱨᱮᱠᱚ ᱫᱟᱞᱮᱫ ᱠᱚᱣᱟ ᱚᱱᱟ ᱥᱟᱛᱮ ᱵᱚᱫᱚᱞ ᱛᱮ᱾ ᱟᱪᱪᱷᱟ, ᱟᱪᱪᱷᱟ᱾ ᱰᱷᱟᱭ ᱰᱷᱟᱭ ᱠᱚ ᱫᱟᱞᱮᱫ ᱠᱚᱣᱟ᱾ ᱦᱳᱭ᱾ ᱦᱳᱭ᱾ ᱢᱟᱱᱮ ᱡᱟᱦᱟᱸ ᱠᱟᱛᱮ ᱠᱚ ᱨᱟᱜ ᱦᱚᱪᱚᱭᱮ ᱠᱟᱱ ᱜᱮᱭᱟ᱾ ᱡᱟᱦᱟᱸ ᱠᱟᱛᱮ ᱠᱚ ᱨᱟᱜ ᱦᱚᱪᱚᱭᱮ ᱠᱟᱱ ᱜᱮᱭᱟ᱾ ᱦᱳᱭ, ᱦᱳᱭ᱾ ᱟᱫᱚ ᱚᱱᱮ ᱦᱟᱸᱜ ᱵᱚᱱ ᱧᱮᱞ ᱢᱟ ᱡᱮ ᱦᱟᱸᱥ ᱦᱟᱸᱥᱤᱞ ᱪᱮᱬᱮ ᱦᱚᱯᱚᱱ ᱠᱤᱱ ᱢᱟᱱᱣᱟ ᱠᱤᱱ ᱵᱩᱥᱟᱹᱲ ᱟᱠᱟᱱᱟ᱾ ᱟᱪᱪᱷᱟ᱾ ᱟᱫᱚ ᱵᱚᱱ ᱧᱮᱞ ᱠᱚᱜᱮᱭᱟ ᱱᱚᱣᱟ ᱵᱤᱨ ᱵᱩᱨᱩ ᱫᱤᱥᱚᱢ ᱠᱚᱨᱮ ᱥᱮ ᱟᱛᱳ ᱥᱩᱨ ᱠᱚᱨᱮ ᱦᱚᱸ ᱢᱟᱫ ᱡᱷᱟᱲ ᱠᱚᱨᱮ ᱠᱚᱸᱜ ᱠᱚ ᱵᱟᱥᱟᱜ ᱜᱮᱭᱟ, ᱦᱮᱸ᱾ ᱥᱮ ᱜᱷᱮᱣᱨᱟ ᱪᱮᱬᱮ ᱠᱚ ᱵᱟᱥᱟᱜ ᱜᱮᱭᱟ᱾ ᱵᱟᱥᱟᱜ ᱜᱮᱭᱟ ᱠᱚ᱾ ᱟᱫᱚ ᱢᱟ ᱞᱟᱹᱭ ᱢᱮ ᱡᱮ ᱪᱮᱬᱮ ᱛᱩᱠᱟᱹ ᱨᱮ ᱪᱮᱬᱮ ᱦᱚᱯᱚᱱ ᱚᱠᱟ ᱞᱮᱠᱟ ᱠᱚ ᱥᱚᱣᱟ? ᱚᱠᱟ ᱞᱮᱠᱟ ᱠᱚ ᱥᱚᱣᱟ? ᱟᱹᱲᱤᱥ ᱜᱮ ᱥᱤᱬᱤᱡ ᱜᱮ ᱰᱷᱟᱱ ᱰᱷᱟᱱ ᱜᱮᱠᱚ ᱥᱚᱣᱟ᱾ ᱦᱮᱸ, ᱮᱠᱫᱚᱢ ᱰᱷᱟᱱ᱾ ᱥᱟᱹᱨᱤ ᱜᱮ ᱮᱠᱟᱡ ᱠᱚ ᱯᱩᱧ ᱠᱚ ᱵᱚᱭᱦᱟ ᱠᱚ ᱵᱩᱦᱤᱱ ᱠᱚ, ᱪᱮᱬᱮ ᱛᱩᱠᱟᱹ ᱨᱮ ᱪᱮᱬᱮ ᱦᱚᱯᱚᱱ ᱫᱚ ᱥᱤᱬᱤᱡ ᱜᱮᱠᱚ ᱥᱚᱣᱟ᱾ ᱦᱳᱭ, ᱵᱟᱠᱷᱟᱡ ᱫᱚ᱾ ᱡᱟᱦᱟᱸ ᱞᱮᱠᱟ ᱦᱟᱸᱥ-ᱦᱟᱸᱥᱞᱤ ᱪᱮᱬᱮ ᱦᱚᱸ ᱢᱟᱱᱣᱟ ᱦᱚᱯᱚᱱ ᱫᱮᱭᱟ ᱨᱮᱠᱤᱱ ᱩᱵ ᱞᱮᱱ ᱠᱤᱱ ᱛᱮ, ᱩᱱᱠᱤᱱ ᱢᱟᱱᱣᱟ ᱦᱚᱸ ᱥᱚ ᱥᱤᱬᱤᱡ ᱠᱤᱱ ᱥᱚ ᱞᱮᱱ ᱛᱮ, ᱵᱚᱸᱜᱟ ᱵᱩᱨᱩ ᱠᱚ ᱥᱚ ᱥᱤᱬᱤᱡ ᱵᱟᱠᱚ ᱥᱟᱦᱟᱣ ᱞᱮᱱ ᱛᱮ, ᱥᱩᱱᱩᱢ ᱥᱟᱥᱟᱝ ᱠᱚ ᱚᱡᱚᱜ ᱟᱫ ᱠᱤᱱ ᱛᱟᱦᱮᱸᱫ᱾ ᱟᱪᱪᱷᱟ᱾ ᱥᱩᱱᱩᱢ ᱥᱟᱥᱟᱝ ᱠᱚ ᱚᱡᱚᱜ ᱟᱫ ᱠᱤᱱ ᱛᱟᱦᱮᱸᱫ ᱛᱮᱜᱮ ᱟᱵᱚ ᱢᱟᱹᱱᱢᱤ ᱦᱚᱸ ᱡᱚᱱᱢᱚ ᱥᱟᱶ ᱥᱟᱶᱛᱮ ᱫᱷᱟᱹᱭ ᱵᱩᱰᱷᱤ ᱫᱚ ᱱᱟᱹᱲᱤ ᱜᱮᱫ ᱠᱟᱛᱮ, ᱞᱚᱞᱚ ᱩᱨᱜᱩᱢ ᱫᱟᱜ ᱛᱮ ᱛᱩᱯᱩ ᱯᱷᱟᱨᱪᱟ ᱠᱟᱛᱮ, ᱩᱱᱤ ᱵᱟᱞᱮ ᱵᱮᱠᱟᱨ ᱜᱤᱫᱽᱨᱟᱹ ᱥᱩᱱᱩᱢ ᱥᱟᱥᱟᱝ ᱮ ᱚᱡᱚᱜ ᱟᱭ ᱠᱟᱱᱟ᱾ ᱟᱪᱪᱷᱟ᱾ ᱟᱪᱪᱷᱟ᱾ ᱟᱨ ᱡᱚᱱᱢᱚ ᱥᱚᱢᱚᱭ ᱥᱩᱱᱩᱢ ᱥᱟᱥᱟᱝ ᱚᱡᱚᱜ ᱠᱟᱨᱚᱱ ᱛᱮᱜᱮ ᱵᱟᱯᱞᱟ ᱨᱮᱦᱚᱸ ᱥᱟᱱᱛᱟᱲ ᱥᱚᱢᱟᱡᱽ ᱨᱮ ᱥᱩᱱᱩᱢ ᱥᱟᱥᱟᱝ ᱨᱮᱱᱟᱜ ᱪᱚᱞ ᱢᱮᱱᱟᱜᱼᱟ᱾ ᱦᱚᱸ᱾ ᱟᱨ ᱜᱩᱡᱩᱜ ᱜᱩᱨᱩ ᱨᱮᱦᱚᱸ ᱥᱩᱱᱩᱢ ᱥᱟᱥᱟᱝ ᱫᱚ ᱞᱟᱜᱟᱜ ᱠᱟᱱ ᱜᱮᱭᱟ, ᱵᱟᱡᱟᱜ ᱠᱟᱱ ᱜᱮᱭᱟ ᱵᱟᱯᱫᱷᱚᱱ᱾ ᱥᱟᱹᱨᱤ ᱜᱮ ᱵᱟᱯᱫᱷᱚᱱ᱾ ᱟᱫᱚ ᱵᱚᱱ ᱧᱮᱞ ᱢᱟ, ᱦᱚᱸ᱾ ᱛᱮᱦᱮᱧ ᱡᱟᱦᱟᱸ ᱞᱮᱠᱟ ᱢᱚᱱᱳᱨᱚᱧᱡᱚᱱ ᱴᱩᱰᱩᱣᱟᱜ ᱟᱛᱢᱟ ᱥᱟᱱᱛᱤ ᱨᱮᱵᱚ ᱥᱮᱴᱮᱨ ᱟᱠᱟᱱᱟ, ᱦᱚᱸ᱾ ᱱᱚᱣᱟ ᱯᱨᱳᱜᱨᱟᱢ ᱠᱚ ᱢᱩᱪᱟᱹᱫ ᱞᱮᱱᱠᱷᱟᱱ ᱜᱮ ᱦᱟᱸᱜ ᱥᱟᱱᱟᱢ ᱜᱮ ᱟᱯᱟᱱ ᱟᱹᱯᱤᱱ ᱵᱚᱱ ᱨᱩᱣᱟᱹᱲ ᱥᱮᱱᱚᱜᱼᱟ ᱟᱯᱟᱱ ᱟᱹᱯᱤᱱ ᱚᱲᱟᱜ ᱛᱮ᱾ ᱦᱳᱭ, ᱦᱳᱭ, ᱦᱳᱭ᱾ ᱟᱫᱚ ᱱᱚᱰᱮ ᱵᱚᱱ ᱧᱮᱞ ᱢᱟ, ᱡᱚᱛᱚ ᱢᱟ ᱢᱤᱫ ᱥᱮᱫ ᱠᱷᱚᱱ ᱢᱟ ᱵᱟᱵᱚᱱ ᱦᱮᱡ ᱟᱠᱟᱱᱟ᱾ ᱦᱚᱸ᱾ ᱡᱟᱦᱟᱸᱭ ᱯᱩᱨᱵᱚ ᱥᱮᱫ ᱠᱷᱚᱱ ᱠᱚ ᱦᱮᱡ ᱟᱠᱟᱱᱟ, ᱦᱳᱭ᱾ ᱢᱟᱥᱮ ᱞᱟᱹᱭ ᱢᱮ, ᱜᱟᱯᱟ ᱚᱠᱟ ᱥᱮᱫ ᱠᱚ ᱪᱟᱞᱟᱜᱼᱟ? ᱩᱱᱠᱩ ᱫᱚ ᱯᱩᱨᱵᱚ ᱥᱮᱫ ᱜᱮᱠᱚ ᱨᱩᱣᱟᱹᱲᱟ ᱜᱚᱢᱠᱮ᱾ ᱦᱳᱭ᱾ ᱟᱨ ᱡᱟᱦᱟᱸ ᱯᱚᱪᱷᱤᱢ ᱥᱮᱫ ᱠᱷᱚᱱ ᱠᱚ ᱥᱮᱴᱮᱨ ᱟᱠᱟᱱᱟ? ᱩᱱᱠᱩ ᱦᱚᱸ ᱯᱚᱪᱷᱤᱢ ᱥᱮᱫ ᱜᱮ᱾ ᱡᱟᱦᱟᱸᱭ ᱩᱛᱛᱚᱨ ᱥᱮᱫ ᱠᱷᱚᱱ ᱠᱚ ᱥᱮᱴᱮᱨ ᱟᱠᱟᱱᱟ? ᱩᱱᱠᱩ ᱦᱚᱸ ᱩᱛᱛᱚᱨ ᱥᱮᱫ ᱜᱮᱠᱚ ᱨᱩᱣᱟᱹᱲᱟ᱾ ᱟᱨ ᱡᱟᱦᱟᱸᱭ ᱫᱚᱠᱠᱷᱤᱱ ᱠᱷᱚᱱ ᱠᱚ ᱥᱮᱴᱮᱨ ᱟᱠᱟᱱᱟ? ᱩᱱᱠᱩ ᱦᱚᱸ ᱫᱚᱠᱠᱷᱤᱱ ᱥᱮᱫ ᱜᱮᱠᱚ ᱪᱟᱞᱟᱜᱼᱟ᱾ ᱛᱚᱵᱮ ᱠᱷᱟᱱ ᱵᱚᱱ ᱧᱮᱞ ᱢᱟ, ᱟᱵᱚ ᱦᱚᱸ ᱚᱠᱟ ᱨᱮᱵᱚᱱ ᱡᱚᱱᱢᱚ ᱞᱮᱱᱟ? ᱵᱟᱝᱟ, ᱚᱜᱚᱢ ᱫᱚᱨᱭᱟ ᱨᱮ᱾ ᱦᱳᱭ᱾ ᱟᱨ ᱚᱠᱟ ᱨᱮᱵᱚᱱ ᱵᱚᱥᱚᱵᱟᱥ ᱮᱫᱟ? ᱫᱷᱩᱲᱤ ᱫᱷᱟᱹᱨᱛᱤ ᱨᱮ᱾ ᱦᱳᱭ, ᱦᱳᱭ᱾ ᱥᱤᱨ ᱪᱟᱣᱞᱮ ᱪᱟᱵᱟ ᱞᱮᱱᱠᱷᱟᱱ ᱫᱷᱩᱲᱤ ᱫᱷᱟᱹᱨᱛᱤ ᱨᱮᱵᱚᱱ ᱜᱩᱡᱩᱜᱼᱟ᱾ ᱜᱚᱡ ᱞᱮᱱᱠᱷᱟᱱ ᱚᱠᱟ ᱨᱮᱵᱚᱱ ᱪᱟᱞᱟᱜᱼᱟ? ᱪᱟᱞᱟᱜ ᱟᱵᱚᱱ ᱫᱟᱜ ᱫᱤᱥᱚᱢ ᱛᱮ᱾ ᱟᱪᱪᱷᱟ᱾ ᱪᱮᱫᱟᱜ ᱥᱮ ᱡᱟᱦᱟᱸ ᱠᱷᱚᱱ ᱵᱚᱱ ᱥᱮᱴᱮᱨ ᱟᱠᱟᱱᱟ, ᱚᱸᱰᱮ ᱵᱚᱱ ᱥᱮᱴᱮᱨᱚᱜᱼᱟ, ᱛᱚᱵᱮ ᱮᱱᱟᱝ ᱜᱮ ᱪᱟᱸᱫᱳᱣᱟᱜ ᱜᱟᱲ ᱛᱮᱵᱚᱱ ᱥᱮᱴᱮᱨ ᱫᱟᱲᱮᱭᱟᱜᱼᱟ᱾ ᱚᱱᱟ ᱛᱮᱜᱮ ᱟᱵᱚᱣᱟᱜ ᱵᱚᱦᱚᱜ ᱨᱮᱱᱟᱜ ᱡᱟᱝ ᱫᱚ ᱚᱱᱟ ᱦᱟᱯᱲᱟ ᱦᱟᱯᱲᱟ ᱱᱟᱹᱭ ᱨᱮᱵᱚᱱ ᱵᱚᱦᱮᱞᱟ, ᱡᱟᱦᱟᱸ ᱫᱚ ᱟᱹᱛᱩ ᱟᱹᱛᱩ ᱛᱮ ᱚᱜᱚᱢ ᱫᱚᱨᱭᱟ ᱞᱤᱸᱡᱤ ᱢᱮᱥᱟᱜᱼᱟ᱾ ᱪᱮᱫᱟᱜ ᱥᱮ ᱚᱜᱚᱢ ᱫᱚᱨᱭᱟ ᱨᱮᱵᱚᱱ ᱡᱟᱱᱟᱢ ᱟᱠᱟᱱᱟ, ᱚᱜᱚᱢ ᱫᱚᱨᱭᱟ ᱨᱮᱜᱮ ᱵᱚᱱ ᱥᱮᱱ ᱢᱮᱥᱟᱜᱼᱟ᱾ ᱚᱱᱟ ᱛᱮᱜᱮ ᱟᱵᱚᱣᱟᱜ ᱡᱟᱝ ᱵᱟᱦᱟ ᱫᱚ ᱟᱹᱛᱩ ᱥᱩᱨ ᱠᱚᱨᱮᱱᱟᱜ ᱠᱟᱹᱴᱤᱡ ᱠᱟᱹᱴᱤᱡ ᱜᱟᱰᱟ ᱢᱩᱰᱩ ᱠᱚᱨᱮ ᱵᱟᱝ ᱵᱚᱦᱮᱞ ᱠᱟᱛᱮ ᱥᱮ ᱰᱚᱵᱷᱟᱜ ᱠᱚᱨᱮ ᱵᱟᱝ ᱵᱚᱦᱮᱞ ᱠᱟᱛᱮ ᱦᱟᱯᱲᱟ ᱦᱟᱯᱲᱟ ᱱᱟᱹᱭ ᱨᱮᱵᱚᱱ ᱵᱚᱦᱮᱞᱟ, ᱡᱟᱦᱟᱸ ᱨᱮᱱᱟᱜ ᱫᱟᱜ ᱫᱚ ᱟᱹᱛᱩ ᱟᱹᱛᱩ ᱛᱮ ᱞᱮᱜᱮᱢ ᱞᱮᱜᱮᱢ ᱞᱤᱸᱡᱤ ᱪᱟᱞᱟᱜ ᱠᱟᱱᱟ ᱚᱜᱚᱢ ᱫᱚᱨᱭᱟ ᱥᱟᱱᱟ ᱥᱟᱹᱢᱩᱫ ᱛᱮ᱾ ᱦᱳᱭ, ᱦᱳᱭ᱾ ᱪᱮᱫᱟᱜ ᱥᱮ ᱟᱵᱚ ᱫᱚᱵᱚᱱ ᱵᱟᱲᱟᱭᱟ, ᱱᱚᱣᱟ ᱵᱷᱟᱨᱚᱛ ᱫᱤᱥᱚᱢ ᱨᱮᱫᱚ ᱩᱛᱛᱚᱨ ᱨᱮᱢᱟ ᱵᱩᱨᱩ, ᱫᱚᱠᱠᱷᱤᱱ ᱨᱮᱢᱟ ᱡᱚᱞᱟ, ᱚᱱᱟ ᱛᱟᱞᱟ ᱵᱷᱟᱨᱚᱛ ᱫᱤᱥᱚᱢ ᱥᱟᱡᱟᱣ ᱛᱷᱟᱨᱮ ᱛᱷᱟᱨ᱾ ᱛᱷᱟᱨᱮ ᱛᱷᱟᱨ᱾ ᱛᱚᱵᱮ ᱠᱷᱟᱱ ᱫᱚᱠᱠᱷᱤᱱ ᱫᱷᱟᱨᱮ ᱡᱚᱞᱟ ᱢᱮᱱᱟᱜ ᱠᱷᱟᱹᱛᱤᱨ ᱜᱮ ᱜᱩᱡᱩᱜ ᱜᱩᱨᱩ ᱨᱮ ᱟᱵᱚ ᱢᱟᱱᱣᱟ ᱦᱚᱯᱚᱱ ᱫᱚ ᱥᱟᱱᱛᱟᱲ ᱵᱚᱭᱦᱟ ᱫᱚ ᱚᱱᱟ ᱫᱚᱠᱠᱷᱤᱱ ᱱᱟᱠᱷᱟ ᱜᱮᱵᱚᱱ ᱵᱚᱦᱚᱜᱮᱫ ᱠᱚᱣᱟ᱾ ᱟᱪᱪᱷᱟ, ᱟᱪᱪᱷᱟ᱾ ᱫᱚᱠᱠᱷᱤᱱ ᱱᱟᱠᱷᱟ ᱜᱮᱵᱚᱱ ᱵᱚᱦᱚᱜᱮᱫ ᱠᱚᱣᱟ᱾ ᱦᱚᱸ, ᱫᱚᱠᱠᱷᱤᱱ ᱱᱟᱠᱷᱟ ᱜᱮ᱾ ᱟᱨ ᱚᱱᱟ ᱛᱮᱜᱮ ᱢᱟᱹᱱᱢᱤ ᱠᱚ ᱜᱚᱡ ᱜᱩᱨ ᱞᱮᱱᱠᱷᱟᱱ ᱞᱟᱹᱭᱟ ᱠᱚ ᱩᱱᱤ ᱫᱚ ᱢᱟᱸᱜᱟᱲ ᱜᱩᱯᱤᱭ ᱞᱟᱦᱟᱭᱮᱱᱟ᱾ ᱦᱚᱸ, ᱚᱠᱚᱭ ᱫᱚᱠᱚ ᱞᱟᱹᱭᱟ ᱵᱩᱞᱩᱝ ᱵᱮᱯᱟᱨᱮ ᱪᱟᱞᱟᱣᱮᱱᱟ᱾ ᱦᱳᱭ, ᱟᱫᱚ ᱵᱩᱞᱩᱝ ᱵᱮᱯᱟᱨ ᱪᱮᱫᱟᱜ ᱠᱚ ᱢᱮᱱᱟ? ᱦᱮᱸ᱾ ᱵᱟᱝᱟ, ᱚᱜᱚᱢ ᱫᱚᱨᱭᱟ ᱫᱟᱜ ᱠᱷᱚᱱ ᱜᱮ ᱵᱩᱞᱩᱝ ᱵᱮᱱᱟᱜᱼᱟ᱾ ᱟᱪᱪᱷᱟ᱾ ᱚᱱᱟ ᱫᱚᱠᱚ ᱞᱟᱹᱭᱟ ᱵᱩᱞᱩᱝ ᱵᱮᱯᱟᱨᱮ ᱪᱟᱞᱟᱣᱮᱱᱟ᱾ ᱟᱪᱪᱷᱟ᱾ ᱟᱨ ᱚᱱᱟ ᱠᱷᱟᱹᱛᱤᱨ ᱢᱤᱫ ᱵᱟᱨ ᱦᱚᱲ ᱠᱚ ᱞᱟᱹᱭᱟ ᱥᱩᱨᱩ ᱵᱟᱹᱞᱤ ᱞᱮᱵᱮᱫ ᱠᱮᱫᱟᱭ᱾ ᱦᱚᱸ, ᱚᱠᱚᱭ ᱫᱚᱠᱚ ᱞᱟᱹᱭᱟ ᱜᱟᱰᱟ ᱫᱷᱟᱨᱮ ᱮᱱᱟᱭ᱾ ᱦᱳᱭ, ᱚᱠᱚᱭ ᱫᱚᱠᱚ ᱢᱮᱱᱟ ᱫᱟᱜ ᱮᱱᱟᱭ, ᱫᱚᱲᱚᱢ ᱮᱱᱟᱭ᱾ ᱦᱚᱸ, ᱚᱠᱚᱭ ᱫᱚᱠᱚ ᱞᱟᱹᱭᱟ ᱦᱟᱱᱟ ᱯᱩᱨᱤ ᱮᱱᱟᱭ᱾ ᱟᱫᱚ ᱱᱚᱜᱼᱚ ᱱᱚᱣᱟ ᱥᱤᱨᱡᱚᱱ ᱨᱮᱱᱟᱜ ᱠᱟᱛᱷᱟ ᱠᱷᱚᱱ ᱜᱮ ᱟᱵᱚᱣᱟᱜ ᱥᱟᱶᱛᱟ ᱥᱮᱨᱮᱧ ᱱᱚᱣᱟ ᱛᱮᱭᱟᱨ ᱟᱠᱟᱱᱟ᱾ ᱚᱱᱮ ᱡᱟᱦᱟᱸ ᱥᱩᱱᱩᱢ ᱥᱟᱥᱟᱝ ᱨᱮᱱᱟᱜ ᱠᱟᱛᱷᱟ, ᱡᱟᱦᱟᱸ ᱥᱟᱛᱮ ᱥᱟᱹᱲᱤᱢ ᱨᱮᱱᱟᱜ ᱠᱟᱛᱷᱟ, ᱡᱟᱦᱟᱸ ᱦᱩᱲᱩ ᱠᱚᱨᱮᱱᱟᱜ ᱠᱟᱛᱷᱟ, ᱚᱱᱠᱟ ᱜᱮ ᱡᱚᱠᱷᱚᱱ ᱢᱟᱱᱣᱟ ᱠᱚ ᱡᱚᱱᱚᱢᱚᱜᱼᱟ, ᱫᱩᱣᱟᱹᱨ ᱜᱟᱱᱟᱰᱤ ᱨᱮ ᱞᱚᱴᱟ ᱫᱟᱜ ᱠᱚ ᱫᱚᱲᱚᱢᱟ ᱟᱨ ᱢᱤᱫ ᱰᱩᱵᱩ ᱜᱩᱨᱤᱡ ᱠᱚ ᱫᱚᱦᱚᱭᱟ᱾ ᱟᱪᱪᱷᱟ᱾ ᱪᱮᱫᱟᱜ? ᱡᱟᱦᱟᱸᱭ ᱢᱟᱱᱣᱟ ᱪᱷᱩᱛ ᱢᱩᱠᱩᱛ ᱠᱷᱚᱱᱮ ᱦᱤᱡᱩᱜ ᱠᱟᱱᱟ, ᱩᱱᱤ ᱢᱟᱱᱣᱟ ᱚᱱᱟ ᱡᱷᱟᱹᱨᱤ ᱞᱚᱴᱟ ᱫᱟᱜ ᱛᱮ, ᱚᱱᱟ ᱜᱟᱹᱭ ᱠᱟᱰᱟ ᱜᱩᱨᱤᱡ ᱛᱮ ᱟᱢ ᱫᱚ ᱜᱮᱡ ᱜᱩᱨᱤᱡ ᱥᱟᱯᱷᱟ ᱥᱩᱛᱨᱚᱜ ᱢᱮ᱾ ᱟᱪᱪᱷᱟ᱾ ᱚᱱᱟᱛᱮ ᱢᱟᱹᱱᱢᱤ ᱠᱚ ᱡᱟᱱᱟᱢ ᱞᱮᱱᱠᱷᱟᱱ ᱚᱱᱟ ᱚᱲᱟᱜ ᱫᱚ ᱟᱭᱳ ᱦᱚᱲ ᱠᱚ ᱜᱮᱡ ᱜᱩᱨᱤᱡᱟ᱾ ᱟᱨ ᱚᱱᱠᱟ ᱜᱮ ᱜᱩᱡᱩᱜ ᱜᱩᱨᱩ ᱨᱮᱦᱚᱸ ᱚᱱᱟ ᱚᱲᱟᱜ ᱫᱚ ᱠᱚ ᱜᱮᱡ ᱜᱩᱨᱤᱡᱟ᱾ ᱥᱟᱶᱛᱮ ᱢᱟᱲ ᱜᱷᱟᱴᱤ ᱜᱚᱲᱟ ᱥᱟᱥᱚᱱ ᱨᱮ ᱜᱩᱨᱤᱡ ᱫᱟᱜ ᱵᱚᱱ ᱤᱨᱪᱤᱭᱮᱫ ᱠᱟᱱᱟ᱾ ᱟᱪᱪᱷᱟ᱾ ᱛᱚᱵᱮ ᱠᱷᱟᱱ ᱱᱤᱭᱟᱹ ᱥᱤᱨᱡᱚᱱ ᱠᱷᱚᱱ ᱜᱮ ᱟᱵᱚᱣᱟᱜ ᱥᱟᱱᱟᱢ ᱞᱮᱠᱟᱱᱟᱜ ᱥᱮᱨᱣᱟ ᱠᱚ ᱛᱮᱭᱟᱨ ᱥᱟᱹᱛ ᱟᱠᱟᱱᱟ, ᱡᱟᱦᱟᱸ ᱫᱚ ᱱᱤᱛ ᱦᱚᱸ ᱟᱵᱚ ᱢᱟᱱᱟᱣ ᱵᱟᱛᱟᱣ ᱠᱟᱛᱮ ᱢᱮᱱᱟᱜ ᱵᱚᱱ ᱜᱮᱭᱟ᱾ ᱟᱪᱪᱷᱟ᱾ ᱢᱟ ᱛᱚᱵᱮ ᱠᱷᱟᱱ ᱱᱚᱣᱟ ᱠᱟᱹᱦᱱᱤ ᱫᱚ ᱱᱚᱰᱮ ᱜᱮ ᱪᱟᱵᱟᱭᱮᱱᱟ ᱥᱮ ᱠᱩᱴᱤᱥ ᱴᱷᱚᱱᱴᱟᱭᱮᱱᱟ᱾